ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ᱾ ᱦᱚᱞᱟ ᱚᱠᱚᱭ ᱠᱚᱯᱮ ᱛᱟᱭᱱᱚᱢ ᱟᱠᱟᱱᱟ᱾ আমার জামা প্যান্ট কই? ᱨᱩᱯᱟᱭ ᱵᱮᱥᱨᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱜᱚᱱᱮᱥ ᱦᱟᱸᱥᱫᱟ, ᱡᱚᱦᱟᱨ ᱜᱮ ᱜᱚᱱᱮᱥ ᱦᱟᱸᱥᱫᱟ᱾ ᱟᱨ ᱪᱮᱫ ᱞᱮᱠᱟ ᱢᱮᱱᱟᱜ ᱵᱤᱱᱟ? ᱟᱪᱪᱷᱟ, ᱟᱨ ᱟᱹᱵᱤᱱ ᱚᱱᱛᱮ ᱫᱚ ᱫᱟᱜᱮᱜᱼᱟᱭ ᱥᱮ ᱵᱟᱝ ᱜᱮ? ᱥᱤᱵᱚᱢ ᱥᱚᱨᱮᱱ, ᱡᱚᱦᱟᱨ ᱜᱮ ᱥᱤᱵᱚᱢ ᱥᱚᱨᱮᱱ, ᱚᱠᱟ ᱠᱷᱚᱱᱮᱢ ᱞᱟᱹᱭᱮᱜᱼᱟ? ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱥᱤᱵᱚᱢ ᱥᱚᱨᱮᱱ, ᱚᱠᱟ ᱠᱷᱚᱱᱮᱢ ᱞᱟᱹᱭᱮᱜᱼᱟ? ᱵᱟᱝᱜᱮ, ᱜᱚᱱᱮᱥ ᱦᱟᱸᱥᱫᱟ, ᱟᱹᱞᱤᱧ ᱥᱮᱱ ᱫᱚ ᱫᱟᱜ ᱠᱚᱫᱚ ᱵᱟᱭ ᱧᱩᱨᱮᱜᱼᱟ᱾ ᱫᱟᱜ ᱜᱮ ᱵᱟᱹᱪᱩᱜ ᱠᱟᱜᱼᱟ᱾ ᱛᱮᱦᱮᱧ 22 ᱛᱟᱹᱨᱤᱠᱷ ᱵᱟᱝ? ᱛᱮᱦᱮᱧ 22 ᱛᱟᱹᱨᱤᱠᱷ, 20 ᱛᱟᱹᱨᱤᱠᱷ ᱦᱤᱞᱳᱜ ᱮ ᱫᱟᱜ ᱞᱮᱜᱼᱟᱭ᱾ ᱟᱫᱚ ᱛᱟᱨᱯᱚᱨ ᱫᱚ ᱫᱟᱜ ᱜᱮ ᱵᱟᱹᱪᱩᱜ ᱠᱟᱜᱼᱟ᱾ ᱥᱤᱵᱚᱢ ᱥᱚᱨᱮᱱ, ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱟᱨ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱠᱚᱢ ᱪᱤᱠᱟᱹᱭ ᱜᱮᱭᱟ? ᱰᱟᱝᱜᱤ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱰᱟᱝᱜᱤ ᱢᱟᱱᱰᱤ, ᱚᱠᱟ ᱠᱷᱚᱱ ᱵᱤᱱ ᱞᱟᱹᱭᱮᱜᱼᱟ? ᱜᱚᱱᱮᱥ ᱦᱟᱸᱥᱫᱟ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ ᱟᱯᱟᱛᱚᱛᱚ᱾ ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ, ᱜᱚᱱᱮᱥ ᱦᱟᱸᱥᱫᱟ? ᱥᱤᱵᱷᱚᱢ ᱥᱚᱨᱮᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱰᱟᱝᱜᱤ ᱢᱟᱱᱰᱤ, ᱢᱤᱫᱴᱟᱝ ᱯᱷᱮᱢᱟᱥ ᱧᱩᱛᱩᱢ ᱞᱟᱹᱭ ᱵᱤᱱ, ᱚᱱᱠᱟ ᱛᱮᱫᱚ ᱵᱟᱹᱧ ᱴᱷᱤᱠᱟᱹ ᱫᱟᱲᱮᱭᱟᱜ ᱠᱟᱱᱟ ᱱᱟᱜ ᱡᱮ ᱚᱠᱟ ᱥᱟᱭᱤᱰ ᱨᱮ ᱚᱱᱟ ᱫᱚ᱾ ᱟᱪᱪᱷᱟ, ᱦᱮᱸ, ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱞᱮ ᱦᱚᱸ, ᱟᱞᱮ ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱠᱚᱣᱟ ᱱᱤᱛᱚᱜ ᱫᱚ, ᱥᱩᱥᱛᱷᱚ ᱟᱨ ᱥᱟᱥᱛᱷᱚ ᱜᱮ ᱢᱮᱱᱟᱜ ᱠᱚᱣᱟ᱾ ᱜᱚᱱᱮᱥ ᱦᱟᱸᱥᱫᱟ, ᱟᱹᱵᱤᱱ ᱫᱚ ᱛᱤᱱᱟᱹᱜ ᱵᱚᱭᱦᱟᱜ ᱜᱮᱭᱟ ᱵᱤᱱ? ᱡᱚᱦᱟᱨ ᱜᱮ ᱵᱷᱤᱢᱟ ᱫᱟ, ᱟᱨ ᱤᱧᱟᱹᱜ LB ᱨᱮ ᱥᱟᱹᱜᱩᱱ ᱫᱟᱨᱟᱢ᱾ ᱟᱨ ᱡᱷᱚᱛᱚ ᱠᱚᱜᱮ ᱵᱷᱤᱢᱟ ᱫᱟᱭ ᱞᱟᱭᱤᱵᱷ ᱨᱮ ᱡᱚᱦᱟᱨ ᱟᱵᱚᱱ ᱠᱟᱱᱟᱭ᱾ ᱟᱯᱮ ᱠᱚᱦᱚᱸᱧ ᱞᱟᱹᱭᱟ ᱡᱮ ᱟᱡ ᱦᱚᱸ ᱠᱟᱹᱴᱤᱡ ᱨᱤᱴᱟᱨᱱ ᱮᱢᱟᱭ ᱛᱟᱵᱚ ᱯᱮ᱾ ᱟᱨ ᱜᱚᱱᱮᱥ ᱦᱟᱸᱥᱫᱟ, ᱟᱹᱵᱤᱱ ᱫᱚ ᱚᱠᱚᱭᱴᱟᱜ ᱠᱟᱱᱟ ᱵᱤᱱ? ᱵᱷᱤᱢᱟ ᱫᱟ, ᱚᱱᱛᱮ ᱫᱚ ᱫᱟᱜᱮᱜᱼᱟᱭ ᱥᱮ ᱵᱟᱝ ᱜᱮ? ᱟᱹᱵᱤᱱ ᱫᱚ ᱚᱠᱚᱭᱴᱟᱜ ᱠᱟᱱᱟ ᱵᱤᱱ? ᱮᱢ ᱟᱨ ᱥᱚᱨᱮᱱ, ᱡᱚᱦᱟᱨ ᱜᱮ ᱤᱧᱟᱹᱜ ᱞᱟᱭᱤᱵᱷ ᱥᱴᱨᱤᱢ ᱨᱮ ᱟᱹᱰᱤ ᱟᱹᱰᱤ ᱥᱟᱨᱦᱟᱣ ᱟᱨ ᱦᱮᱡ ᱮᱱᱟ ᱵᱤᱱ᱾ ᱛᱮᱦᱮᱧ ᱦᱚᱸ, ᱮᱢ ᱟᱨ ᱥᱚᱨᱮᱱ, ᱛᱮᱦᱮᱧ ᱦᱚᱸ ᱠᱤ ᱢᱟᱱᱮ ᱰᱤᱭᱩᱴᱤ 9:30ᱴᱟ ᱠᱷᱚᱡ ᱢᱮᱱᱟᱜ ᱛᱟᱵᱤᱱᱟ? ᱟᱨ ᱜᱚᱱᱮᱥ ᱦᱟᱸᱥᱫᱟ, ᱟᱹᱞᱤᱧ ᱨᱤᱱ ᱫᱚ ᱦᱩᱭᱩᱜ ᱠᱟᱱᱟ, ᱟᱞᱮ ᱫᱚ ᱦᱩᱭᱩᱜ ᱠᱟᱱᱟᱞᱮ ᱯᱮ ᱵᱚᱭᱦᱟ ᱠᱟᱱᱟᱞᱮ᱾ ᱟᱨ ᱟᱞᱮ ᱫᱚ ᱯᱮ ᱵᱚᱭᱦᱟ ᱠᱟᱱᱟᱞᱮ, ᱤᱧ ᱟᱨ ᱤᱧ ᱵᱟᱨᱭᱟ ᱵᱚᱭᱦᱟ ᱢᱮᱱᱟᱜ ᱠᱤᱱᱟ᱾ ᱟᱨ ᱠᱟᱠᱟ ᱨᱤᱱ ᱫᱚ ᱦᱩᱭᱩᱜ ᱠᱟᱱᱟ, ᱩᱱᱠᱤᱱ ᱦᱚᱸ ᱢᱤᱫᱴᱟᱝ ᱠᱚᱲᱟ ᱜᱤᱫᱽᱨᱟᱹ, ᱢᱤᱫᱴᱟᱝ ᱠᱩᱲᱤ ᱜᱤᱫᱽᱨᱟᱹ, ᱵᱷᱟᱭ ᱵᱚᱱ ᱢᱮᱱᱟᱜ ᱠᱤᱱᱟ᱾ ᱥᱤᱵᱟᱢ ᱥᱚᱨᱮᱱ, ᱟᱪᱪᱷᱟ᱾ ᱥᱤᱵᱟᱢ ᱥᱚᱨᱮᱱ, ᱪᱮᱫ ᱦᱚᱸ ᱜᱮ ᱵᱟᱝ ᱜᱮ᱾ ᱤᱧ ᱫᱚ ᱵᱮᱠᱟᱨ ᱜᱤᱭᱟᱹᱧ, ᱪᱮᱫ ᱦᱚᱸ ᱵᱟᱹᱧ ᱪᱤᱠᱟᱹᱭ ᱜᱮᱭᱟ᱾ ᱟᱢ ᱫᱚ ᱪᱮᱫ ᱮᱢ ᱪᱤᱠᱟᱹᱭ ᱜᱮᱭᱟ? ᱚ, ᱵᱷᱤᱢᱟ ᱫᱚ ᱛᱟᱦᱞᱮ ᱚᱱᱛᱮ ᱫᱚ ᱵᱟᱭ ᱫᱟᱜ ᱟᱠᱟᱜᱼᱟᱭ᱾ ᱟᱞᱮ ᱥᱮᱱ ᱦᱚᱸ ᱵᱟᱝ ᱜᱮ, ᱡᱟ 20 ᱛᱟᱹᱨᱤᱠᱷ ᱦᱤᱞᱳᱜ ᱮ ᱫᱟᱜ ᱟᱠᱟᱜᱼᱟᱭ, ᱠᱤᱱᱛᱩ ᱚᱱᱠᱟ ᱜᱮ ᱱᱚᱛᱮ ᱫᱚ ᱨᱤᱢᱤᱞᱮᱜᱼᱟᱭ, ᱫᱟᱜ ᱜᱮ ᱵᱟᱹᱪᱩᱜ ᱟᱠᱟᱜᱼᱟ᱾ ᱟᱨ ᱫᱟᱠᱟ ᱠᱚᱯᱮ ᱡᱚᱢ ᱵᱟᱲᱟ ᱠᱮᱜᱼᱟ ᱥᱮ ᱵᱟᱝ ᱜᱮ, ᱵᱷᱤᱢᱟ ᱫᱟ? ᱚᱠᱟᱨᱮ ᱮᱢ ᱟᱨ ᱥᱚᱨᱮᱱ? ᱡᱟᱦᱟᱸ ᱨᱮᱵᱤᱱ ᱠᱟᱹᱢᱤ ᱠᱟᱱᱟ ᱚᱱᱟ ᱡᱟᱭᱜᱟ ᱨᱮ, ᱥᱮ ᱚᱲᱟᱜ ᱵᱤᱱ ᱦᱮᱡ ᱩᱛᱟᱹᱨ ᱮᱱᱟ? ᱟᱪᱪᱷᱟ, ᱤᱧ ᱫᱚ ᱡᱷᱚᱛᱚ ᱠᱷᱚᱱ ᱢᱟᱲᱟᱝᱤᱡ ᱠᱟᱹᱱᱟᱹᱧ᱾ ᱜᱚᱱᱮᱥ ᱦᱟᱸᱥᱫᱟ, ᱤᱧ ᱫᱚ ᱡᱷᱚᱛᱚ ᱠᱷᱚᱱ ᱢᱟᱲᱟᱝᱤᱡ ᱠᱟᱹᱱᱟᱹᱧ᱾ ᱢᱩᱨᱢᱩ ᱵᱟᱹᱵᱩ, ᱡᱚᱦᱟᱨ ᱜᱮ᱾ ᱦᱮᱸ, ᱥᱮᱛᱟᱜ ᱥᱮᱛᱟᱜ ᱜᱮ ᱥᱮᱴᱮᱨ ᱦᱩᱭᱩᱜᱼᱟ, ᱟᱨ ᱛᱤᱱᱟᱹᱜ ᱞᱚᱜᱚᱱ ᱥᱮᱴᱮᱨ ᱦᱩᱭᱩᱜᱼᱟ, ᱩᱱᱟᱹᱜ ᱞᱚᱜᱚᱱ ᱜᱮ ᱠᱟᱛᱷᱟ ᱠᱚᱦᱚᱸ ᱞᱚᱜᱚᱱ ᱜᱮ ᱪᱟᱵᱟᱜᱼᱟ᱾ ᱯᱞᱟᱥ ᱴᱷᱤᱠ ᱴᱟᱭᱤᱢ ᱨᱮ ᱟᱨᱠᱤ ᱡᱷᱚᱛᱚ ᱠᱤᱪᱷᱩ ᱜᱮ ᱦᱩᱭᱩᱜᱼᱟ᱾ ᱚ, ᱵᱷᱤᱢᱟ ᱫᱟ, ᱛᱟᱦᱞᱮ ᱟᱯᱮ ᱦᱚᱸ 10:30ᱴᱟ ᱱᱚᱝᱠᱟ ᱯᱮ ᱡᱚᱢ ᱜᱮᱭᱟ ᱵᱟᱝ? ᱟᱞᱮ ᱱᱚᱛᱮ ᱦᱚᱸ ᱱᱤᱝᱠᱟ ᱜᱮ, 10:30ᱴᱟ, ᱚᱠᱟ ᱥᱚᱢᱚᱭ 11ᱴᱟ, ᱢᱟᱱᱮ 9ᱴᱟ ᱯᱚᱨ ᱟᱨᱠᱤ ᱫᱟᱠᱟ ᱠᱚᱠᱚ ᱡᱚᱢ ᱜᱮᱭᱟ ᱠᱚ ᱟᱞᱮ ᱱᱚᱛᱮ ᱫᱚ᱾ ᱚ, ᱟᱫᱚ ᱴᱷᱤᱠᱮᱜᱼᱟ ᱵᱤᱱ ᱱᱤᱛᱚᱜ? ᱜᱚᱱᱮᱥ, ᱵᱟᱝᱜᱮ, ᱫᱟᱠᱟ ᱠᱚᱫᱚ ᱵᱟᱝ ᱡᱚᱢ ᱵᱟᱲᱟ ᱦᱩᱭ ᱠᱟᱱᱟ᱾ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱨ ᱵᱷᱤᱢᱟ ᱫᱟ, ᱛᱟᱦᱞᱮ ᱱᱤᱛᱚᱜ ᱫᱚ ᱰᱤᱭᱩᱴᱤ ᱨᱮ ᱢᱮᱱᱟᱜ ᱢᱮ ᱠᱷᱟᱱ, ᱢᱟᱱᱮ ᱱᱚᱣᱟ ᱫᱚ, ᱢᱟᱱᱮ 2 ᱠᱷᱚᱡ 10ᱴᱟ ᱥᱤᱯᱴ, ᱵᱤ ᱥᱤᱯᱴ ᱨᱮ ᱢᱮᱱᱟᱜ ᱢᱮᱭᱟ ᱱᱤᱛᱚᱜ? ᱥᱳᱱᱟᱢᱟᱞᱟ ᱵᱞᱚᱜ, ᱡᱚᱦᱟᱨ ᱜᱮ᱾ ᱱᱟᱯᱟᱭ ᱨᱮᱜᱮ ᱢᱤᱱᱟᱹᱧᱟ ᱤᱧ ᱫᱚ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ᱾ ᱟᱪᱪᱷᱟ, ᱵᱷᱤᱢᱟ ᱫᱟ, ᱟᱹᱵᱤᱱ ᱡᱮ ᱵᱤᱱ ᱰᱤᱭᱩᱴᱤ ᱜᱮᱫᱚ, ᱚᱱᱟ ᱫᱚ ᱪᱮᱫ, ᱢᱟᱱᱮ, ᱚᱲᱟᱜ ᱠᱷᱚᱱ ᱜᱮ? ᱦᱚᱨᱥᱤᱛᱟ ᱠᱤᱥᱠᱩ, ᱡᱚᱦᱟᱨ ᱜᱮ ᱤᱧᱟᱹᱜ ᱞᱟᱭᱤᱵᱷ ᱥᱴᱨᱤᱢ ᱨᱮ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱟᱨ ᱤᱧᱟᱹᱜ ᱧᱩᱛᱩᱢ ᱫᱚ ᱱᱤᱛ ᱦᱚᱸ ᱱᱚᱣᱟ ᱞᱟᱭᱤᱵᱷ ᱵᱷᱤᱰᱤᱭᱳ ᱨᱮ ᱵᱟ ᱤᱧᱟᱹᱜ ᱤᱭᱩᱴᱤᱭᱩᱵ ᱪᱮᱱᱮᱞ ᱨᱮ ᱱᱤᱛ ᱦᱚᱸ ᱵᱟᱹᱧ ᱢᱮᱱᱥᱚᱱ ᱟᱠᱟᱫᱼᱟ, ᱚᱱᱟ ᱠᱷᱟᱹᱛᱤᱨ ᱟᱨ ᱠᱟᱹᱴᱤᱡ ᱪᱩᱞᱩᱝ ᱣᱮᱴ ᱛᱟᱵᱚ ᱯᱮ, ᱞᱟᱹᱭ ᱟᱵᱚᱱᱟ ᱱᱟᱜ᱾ ᱦᱮᱸ ᱥᱮ? ᱛᱟᱺᱜᱤ ᱨᱮ ᱠᱟᱹᱴᱤᱡ ᱛᱟᱦᱮᱸ ᱦᱟᱛᱟᱲᱚᱜ ᱛᱟᱵᱚ ᱯᱮ᱾ ᱟᱢ ᱫᱚ ᱚᱠᱟ ᱠᱷᱚᱱᱮᱢ ᱞᱟᱹᱭᱮᱜᱼᱟ? ᱜᱳᱣᱨᱤ ᱥᱚᱨᱮᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱟᱪᱪᱷᱟ᱾ ᱢᱟᱱᱮ ᱚᱲᱟᱜ ᱠᱷᱚᱱ ᱫᱚ ᱵᱟᱹᱵᱤᱱ ᱰᱤᱭᱩᱴᱤᱭᱮᱜᱼᱟ, ᱵᱤᱢᱟ ᱫᱟ? ᱢᱚᱴᱤ ᱥᱚᱨᱮᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱵᱟᱝ ᱜᱮ, ᱟᱹᱰᱤ ᱫᱤᱱ ᱫᱚ ᱵᱟᱝ ᱜᱮ᱾ ᱢᱩᱨᱢᱩ ᱵᱟᱹᱵᱩ, ᱵᱟᱝ ᱜᱮ᱾ ᱵᱟᱝ ᱜᱮ, ᱟᱹᱰᱤ ᱫᱤᱱ ᱫᱚ ᱵᱟᱝ ᱣᱮᱴ ᱦᱩᱭᱩᱜᱼᱟ ᱱᱟᱜ᱾ ᱟᱨ ᱠᱟᱹᱴᱤᱡ ᱪᱩᱞᱩᱝ ᱣᱮᱴ ᱛᱟᱵᱚ ᱯᱮ, ᱩᱱᱟᱹᱜ ᱫᱤᱱ ᱯᱮ ᱥᱩᱵᱩᱨ ᱟᱠᱟᱜᱼᱟ, ᱟᱨ ᱠᱟᱹᱴᱤᱡ ᱪᱩᱞᱩᱝ ᱣᱮᱴ ᱦᱟᱛᱟᱲ ᱛᱟᱵᱚ ᱯᱮ᱾ ᱧᱩᱛᱩᱢ ᱨᱮᱫᱚ ᱪᱮᱫ ᱦᱚᱸ ᱜᱮ ᱵᱟᱝ ᱜᱮ, ᱵᱟᱴ ᱱᱤᱡᱮᱨᱟᱜ ᱠᱟᱹᱢᱤ ᱨᱮᱜᱮᱧ ᱢᱚᱱᱮᱭᱟ ᱡᱮ ᱡᱷᱚᱛᱚ ᱠᱤᱪᱷᱩ ᱫᱚ᱾ ᱟᱨ ᱮ ᱠᱟᱨᱚᱱ ᱛᱮ ᱩᱥᱟᱹᱨᱟ ᱱᱤᱛ ᱦᱚᱸ ᱵᱟᱹᱧ ᱞᱟᱹᱭ ᱫᱟᱲᱮᱭᱟᱵᱚᱱ ᱠᱟᱱᱟ, ᱡᱮᱦᱮᱛᱩ ᱱᱚᱣᱟ ᱨᱮ ᱤᱧ ᱦᱚᱸᱧ ᱠᱷᱚᱡᱽ ᱠᱟᱱᱟ ᱡᱮ ᱡᱷᱚᱛᱚ ᱠᱚᱴᱷᱮᱱ ᱡᱟᱛᱮ ᱱᱤᱭᱟᱹ ᱢᱤᱫᱴᱟᱝ ᱥᱟᱨᱯᱨᱟᱭᱤᱡᱽ ᱛᱟᱦᱮᱱ ᱢᱟ᱾ ᱟᱨ ᱡᱷᱚᱛᱚ ᱦᱚᱲᱟᱜ ᱢᱤᱫᱴᱟᱝ ᱱᱤᱭᱚᱢ ᱛᱟᱦᱮᱱ ᱜᱮᱭᱟ ᱥᱮ, ᱡᱮ ᱢᱤᱫ ᱦᱚᱲ ᱢᱤᱫᱴᱟᱝ, ᱢᱟᱱᱮ ᱢᱤᱫᱴᱟᱝ ᱛᱤᱨᱮ ᱡᱩᱫᱤ ᱟᱡ ᱡᱩᱫᱤ ᱰᱤᱜᱽᱨᱤ ᱧᱟᱢ ᱠᱷᱟᱱᱮ, ᱛᱤᱱᱟᱹᱜ ᱴᱟ ᱨᱟᱹᱥᱠᱟᱹ ᱵᱟ ᱛᱤᱱᱟᱹᱜ ᱴᱟ ᱚᱱᱟ ᱠᱚ ᱡᱤᱱᱤᱥ ᱟᱯᱮ ᱠᱚᱴᱷᱮᱱᱤᱧ ᱥᱮᱭᱟᱨ ᱫᱟᱲᱮᱭᱟᱜᱼᱟ᱾ ᱛᱚ ᱚᱱᱟ ᱠᱷᱟᱹᱛᱤᱨ ᱱᱤᱭᱟᱹ ᱠᱚᱦᱚᱸ ᱠᱤᱪᱷᱩ ᱢᱮᱱᱟᱜ ᱟᱹᱱᱤᱡ ᱟᱯᱮ ᱴᱷᱮᱱ, ᱢᱟᱱᱮ ᱟᱯᱮ ᱠᱚᱴᱷᱮᱱ ᱱᱤᱭᱟᱹ ᱠᱚ ᱡᱤᱱᱤᱥ ᱵᱟᱹᱧ ᱞᱟᱹᱭᱮᱜᱼᱟ᱾ ᱦᱟᱨᱤᱥ ᱥᱤᱛᱟ, ᱞᱟᱹᱭᱟᱹᱧ ᱱᱟ ᱚᱵᱚᱥᱥᱳᱭ, ᱥᱚᱢᱚᱭ ᱦᱮᱡ ᱞᱮᱱᱠᱷᱟᱱᱤᱧ ᱞᱟᱹᱭᱟ ᱱᱟ, ᱡᱟᱹᱨᱩᱨᱤᱧ ᱞᱟᱹᱭᱟ, ᱦᱮᱸ ᱥᱮ? ᱢᱚᱛᱤ ᱥᱚᱨᱮᱱ, ᱟᱫᱚ ᱛᱟᱢᱤᱞᱱᱟᱰᱩ ᱨᱮᱫᱚ ᱪᱮᱫ ᱵᱤᱱ ᱪᱤᱠᱟᱹᱭ ᱜᱮᱭᱟ? ᱟᱪᱪᱷᱟ, ᱚᱨᱵᱤᱱᱫ, ᱟᱹᱰᱤ ᱱᱟᱯᱟᱭ ᱠᱟᱛᱷᱟ᱾ ᱟᱨ ᱢᱟᱱᱮ ᱢᱮᱥ ᱨᱮᱵᱤᱱ ᱛᱟᱦᱮᱱ ᱜᱮᱭᱟ ᱵᱷᱤᱢᱟ ᱫᱟ, ᱢᱟᱱᱮ ᱟᱹᱵᱤᱱᱟᱜ ᱡᱚᱢ ᱠᱷᱚᱨᱚᱪ, ᱛᱟᱨᱯᱚᱨ ᱦᱩᱭᱩᱜ ᱠᱟᱱᱟ ᱱᱚᱣᱟ ᱛᱟᱦᱮᱸ ᱨᱮᱱᱟᱜ, ᱱᱤᱭᱟᱹ ᱫᱚ ᱮᱠᱥᱴᱨᱟ ᱪᱟᱨᱡᱽ ᱠᱟᱱ ᱛᱟᱵᱤᱱᱟ? ᱟᱪᱪᱷᱟ, ᱢᱳᱫᱤ ᱨᱟᱡᱽ ᱢᱤᱥᱛᱨᱤ, ᱱᱟᱯᱟᱭ ᱠᱟᱹᱢᱤ ᱠᱟᱱᱟ ᱚᱱᱟ ᱦᱚᱸ, ᱡᱮ ᱫᱤᱥᱚᱢ ᱠᱚᱨᱮ ᱡᱩᱫᱤ ᱠᱟᱹᱢᱤ ᱡᱩᱫᱤ ᱵᱟᱝ, ᱢᱟᱱᱮ, ᱟᱨ ᱫᱚ ᱫᱤᱥᱚᱢ ᱫᱚ ᱚᱠᱟᱨᱮ ᱛᱟᱯᱮ, ᱢᱚᱛᱤ ᱥᱚᱨᱮᱱ? ᱱᱚᱢᱤᱛᱟ ᱢᱟᱱᱰᱤ, ᱡᱚᱦᱟᱨ ᱜᱮ᱾ ᱱᱚᱢᱤᱛᱟ, ᱚᱠᱟ ᱠᱷᱚᱱᱮᱢ ᱞᱟᱹᱭᱮᱜᱼᱟ? ᱟᱨᱵᱤᱱ, ᱪᱮᱫ ᱮᱢ ᱪᱤᱠᱟᱹᱭ ᱜᱮᱭᱟ? ᱟᱪᱪᱷᱟ, ᱱᱚᱢᱤᱛᱟ, ᱪᱮᱫ ᱮᱢ ᱪᱤᱠᱟᱹᱭ ᱜᱮᱭᱟ ᱟᱢ ᱫᱚ? ᱟᱪᱪᱷᱟ, ᱢᱟᱞᱫᱟ ᱠᱷᱚᱡ᱾ ᱟᱪᱪᱷᱟ, ᱢᱟᱞᱫᱟ ᱠᱷᱚᱡ, ᱛᱟᱨ ᱢᱟᱱᱮ ᱛᱟᱢᱤᱞᱱᱟᱲᱩ ᱠᱟᱹᱢᱤ ᱪᱟᱞᱟᱜ ᱠᱟᱱᱟ ᱵᱟᱝ? ᱥᱟᱦᱤᱛ ᱴᱩᱰᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱢᱟᱱᱰᱤ ᱵᱟᱹᱵᱩ ᱚᱯᱷᱤᱥᱤᱭᱟᱞ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱜᱷᱟᱴᱥᱤᱞᱟ ᱠᱷᱚᱡ ᱥᱟᱦᱤᱛ᱾ ᱟᱪᱪᱷᱟ, ᱪᱮᱫ ᱠᱚᱢ ᱪᱤᱠᱟᱹᱭ ᱜᱮᱭᱟ? ᱫᱤᱞᱩ ᱢᱩᱨᱢᱩ, ᱡᱚᱦᱟᱨ ᱜᱮ᱾ ᱟᱪᱪᱷᱟ, ᱦᱮᱸ, ᱵᱮᱥ ᱨᱮᱜᱮ ᱟᱨ ᱱᱟᱯᱟᱭ ᱨᱮᱜᱮ ᱛᱟᱦᱮᱱ ᱛᱟᱵᱚ ᱯᱮ ᱡᱚᱛᱚ ᱠᱚᱜᱮ᱾ ᱟᱨ ᱛᱮᱦᱮᱧ ᱜᱟᱢᱤᱱ, ᱟᱢᱟᱜ ᱧᱩᱛᱩᱢ ᱫᱚ ᱪᱮᱫ ᱠᱟᱱ ᱛᱟᱢᱟ? ᱡᱚᱦᱟᱨ ᱜᱮ᱾ ᱟᱪᱪᱷᱟ, ᱛᱤᱱᱟᱹᱜ ᱨᱮᱢ ᱥᱴᱟᱰᱤᱭᱮᱜᱼᱟ, ᱱᱚᱢᱤᱛᱟ? ᱟᱪᱪᱷᱟ, ᱟᱪᱪᱷᱟ, ᱠᱳᱣᱟᱴᱟᱨ ᱵᱟ, ᱟᱪᱪᱷᱟ᱾ ᱛᱚ ᱚᱱᱟ ᱨᱮᱱᱟᱜ ᱯᱩᱭᱥᱟᱹ ᱦᱚᱸᱛᱚ ᱠᱚ ᱜᱮᱫ ᱜᱮᱭᱟ ᱠᱚ, ᱵᱷᱤᱢᱟ ᱫᱟ᱾ ᱵᱤᱨᱮᱱᱫᱨᱚ, ᱡᱚᱦᱟᱨ ᱜᱮ ᱵᱤᱨᱮᱱᱫᱨᱚ, ᱚᱠᱟ ᱠᱷᱚᱱᱮᱢ ᱞᱟᱹᱭᱮᱜᱼᱟ? ᱟᱪᱪᱷᱟ, ᱱᱟᱯᱟᱭ᱾ ᱪᱮᱫ, ᱱᱤᱭᱟᱹ ᱫᱚ ᱯᱷᱟᱭᱱᱟᱞ ᱤᱭᱟᱨ ᱮᱢ ᱮᱢᱟ ᱱᱤᱭᱟᱹ ᱫᱷᱟᱣ? ᱟᱪᱪᱷᱟ᱾ ᱜᱟᱥᱤᱱᱟᱛᱷ ᱦᱟᱸᱥᱫᱟ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱴᱷᱤᱠ ᱜᱮᱭᱟ, ᱮᱢ ᱟᱨ ᱥᱚᱨᱮᱱ, ᱜᱟᱹᱰᱤ ᱵᱤᱱ ᱴᱷᱤᱠ ᱦᱩᱭ ᱠᱮᱜᱼᱟ ᱥᱮ ᱪᱮᱫ? ᱯᱚᱭᱞᱟᱥ, ᱡᱚᱦᱟᱨ ᱜᱮ᱾ ᱥᱚᱧᱡᱤᱵ, ᱡᱚᱦᱟᱨ ᱜᱮ᱾ ᱯᱷᱟᱥᱴ ᱤᱭᱟᱨ, ᱟᱪᱪᱷᱟ, ᱱᱤᱭᱟᱹ ᱫᱷᱟᱣ ᱮᱢ ᱮᱰᱢᱤᱥᱚᱱ ᱠᱟᱱᱟ ᱵᱟᱝ? ᱟᱪᱪᱷᱟ, ᱦᱳᱭ, ᱱᱟᱯᱟᱭ ᱠᱟᱛᱷᱟ ᱠᱟᱱᱟ᱾ ᱟᱪᱪᱷᱟ, ᱛᱮᱦᱮᱧ ᱡᱟᱦᱟᱸᱭ ᱠᱚ ᱞᱟᱭᱤᱵᱷ ᱨᱮᱯᱮ ᱡᱩᱲᱟᱹᱜ ᱠᱟᱱ ᱛᱟᱵᱚᱣᱟ ᱯᱮ, ᱟᱵᱚ ᱞᱟᱭᱤᱵᱷ ᱨᱮ 365 ᱫᱤᱱ ᱨᱮ ᱟᱹᱰᱤ ᱜᱟᱱ ᱜᱮ ᱡᱷᱚᱛᱚ, ᱢᱟᱱᱮ, ᱞᱟᱭᱤᱵᱷ ᱨᱮ ᱟᱨᱠᱤ 365 ᱫᱤᱱ ᱨᱮ ᱟᱹᱰᱤ ᱜᱟᱱ ᱦᱚᱲᱟᱜ ᱜᱮ ᱥᱚᱵ ᱛᱷᱮᱠᱮ ᱯᱷᱮᱢᱟᱥ ᱫᱤᱱ ᱛᱟᱦᱮᱱ ᱜᱮᱭᱟ᱾ ᱛᱚ ᱚᱱᱟ 365 ᱫᱤᱱ ᱨᱮ ᱚᱠᱚᱭ ᱠᱚᱣᱟᱜ, ᱢᱟᱱᱮ, ᱥᱚᱵ ᱛᱷᱮᱠᱮ ᱱᱚᱣᱟ ᱫᱤᱱᱴᱟᱜ ᱡᱮ ᱵᱷᱟᱹᱜᱤᱭᱟ, ᱚᱱᱟ ᱠᱟᱹᱴᱤᱡ ᱞᱟᱹᱭ ᱛᱟᱵᱚ ᱯᱮᱥᱮ᱾ ᱡᱮ ᱚᱠᱚᱭ ᱠᱚ ᱞᱟᱹᱜᱤᱫ ᱡᱮ ᱱᱚᱣᱟ ᱫᱤᱱ ᱫᱚ ᱟᱹᱰᱤ ᱪᱮᱦᱨᱟ ᱜᱮᱭᱟ, ᱵᱟ ᱱᱤᱭᱟᱹ 365 ᱫᱤᱱ ᱢᱚᱫᱽᱫᱷᱮ ᱨᱮ, ᱞᱟᱹᱭ ᱛᱟᱵᱚ ᱟᱯᱮ ᱠᱟᱹᱡ᱾ ᱟᱪᱪᱷᱟ, ᱚᱵᱚᱥᱥᱳᱭ ᱦᱩᱭ ᱫᱚᱨᱠᱟᱨ ᱜᱮ, ᱟᱨ ᱮᱢ ᱟᱨ ᱥᱚᱨᱮᱱ᱾ ᱠᱟᱹᱢᱤ ᱢᱮᱱᱟᱜ ᱛᱟᱵᱤᱱᱟ ᱥᱮ ᱪᱮᱫ ᱛᱮᱦᱮᱧ ᱫᱚ ᱵᱟᱝ ᱜᱮ? ᱞᱟᱹᱭ ᱛᱟᱵᱚ ᱟᱯᱮ ᱡᱟᱦᱟᱸᱭ ᱞᱟᱹᱭ ᱠᱮᱜᱼᱟ ᱢᱮᱱᱛᱮ᱾ ᱟᱹᱰᱤ ᱜᱟᱱ ᱦᱚᱲ ᱜᱮ ᱟᱹᱰᱤ ᱜᱟᱱ ᱠᱤᱪᱷᱩ ᱞᱟᱹᱭ ᱜᱮᱭᱟ ᱠᱚ, ᱯᱷᱟᱫᱟᱨᱥ ᱰᱮ, 25ᱥᱮ ᱰᱤᱥᱮᱢᱵᱚᱨ, 30ᱥᱮ ᱡᱩᱱ, ᱮᱭ ᱟᱹᱰᱤᱜᱟᱱ ᱜᱮ ᱞᱟᱹᱭ ᱜᱮᱭᱟ ᱠᱚ ᱵᱤᱵᱷᱤᱱᱱᱚ ᱨᱚᱠᱚᱢ᱾ ᱛᱚ ᱟᱯᱮ ᱠᱚᱣᱟᱜ ᱡᱟᱦᱟᱸ ᱢᱚᱛᱟᱢᱚᱛ ᱛᱟᱯᱮ, ᱠᱟᱹᱴᱤᱡ ᱯᱮ ᱵᱟᱰᱟᱭ ᱦᱚᱪᱚᱧᱟ ᱡᱮ ᱟᱯᱮ ᱠᱚᱣᱟᱜ ᱢᱚᱛᱟᱢᱚᱛ ᱫᱚ ᱚᱠᱟ ᱠᱟᱱ ᱛᱟᱯᱮᱭᱟ, ᱡᱮ 365 ᱫᱤᱱ ᱨᱮᱱᱟᱜ ᱡᱷᱚᱛᱚ ᱠᱷᱚᱡ ᱯᱷᱮᱢᱟᱥ ᱫᱤᱱ ᱚᱠᱟ ᱠᱟᱱᱟ? ᱱᱚᱢᱤᱛᱟ, ᱮᱢ ᱟᱨ ᱥᱚᱨᱮᱱ, ᱞᱟᱹᱭᱟᱵᱤᱱ ᱟᱹᱵᱤᱱ ᱦᱚᱸ ᱡᱟᱦᱟᱸᱭ ᱠᱚ᱾ ᱡᱚᱭ ᱡᱚᱜᱚᱱᱱᱟᱛᱷ, ᱡᱟᱦᱟᱸᱭ ᱵᱤᱱ ᱞᱟᱹᱭᱮᱜᱼᱟ, ᱡᱚᱦᱟᱨ ᱜᱮ, ᱤᱧ ᱫᱚ ᱱᱟᱯᱟᱭ ᱜᱤᱭᱟᱹᱧ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱵᱤᱱᱟᱜ ᱯᱩᱨᱟᱹ ᱧᱩᱛᱩᱢ ᱫᱚ ᱪᱮᱫ ᱠᱟᱱ ᱛᱟᱹᱵᱤᱱᱟ? ᱡᱚᱭ ᱡᱚᱜᱚᱱᱱᱟᱛᱷ᱾ ᱨᱚᱢᱮᱥ ᱠᱩᱢᱟᱨ, ᱵᱟᱹᱧ ᱵᱩᱡᱷᱟᱹᱣ ᱞᱮᱜᱼᱟ ᱡᱮ ᱪᱮᱫ ᱮᱢ ᱞᱟᱹᱭ ᱠᱮᱜᱼᱟ ᱢᱮᱱᱛᱮ᱾ It is the first time I have commented on your live, but today you are very helpful. Thank you. Thank you. Ghasinath Hansda. ᱟᱪᱪᱷᱟ, ᱥᱟᱱᱛᱟᱞᱤ ᱛᱮᱫᱚ ᱵᱟᱦᱟ ᱵᱚᱸᱜᱟ᱾ ᱥᱟᱱᱛᱟᱞᱤ ᱛᱮᱜᱮ ᱦᱩᱭ ᱦᱚᱪᱚᱱᱚᱜ, ᱠᱳᱱᱳ ᱚᱥᱩᱵᱤᱫᱷᱟ ᱵᱟᱹᱪᱩᱜ ᱟᱹᱱᱤᱡ ᱵᱷᱤᱢᱟ ᱫᱟ᱾ ᱟᱹᱵᱤᱱᱟᱜ ᱫᱚ ᱥᱟᱱᱛᱟᱞᱤ ᱛᱮ ᱞᱟᱹᱭᱮᱫᱼᱟ ᱵᱤᱱ ᱡᱮ ᱵᱟᱦᱟ ᱵᱚᱸᱜᱟ ᱟᱨᱠᱤ᱾ ᱪᱮᱫ ᱠᱷᱟᱹᱛᱤᱨ ᱚᱱᱟ ᱫᱚ? ᱟᱪᱪᱷᱟ, ᱜᱟᱢᱤᱝ, ᱟᱢ ᱫᱚ ᱠᱚᱞᱭᱟᱱᱤ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱛᱟᱢ ᱯᱩᱨᱟᱹ ᱧᱩᱛᱩᱢ ᱫᱚ? ᱥᱨᱤᱡᱚᱱ, ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱟᱨ ᱦᱚᱭᱛᱚ ᱱᱤᱛᱚᱜ ᱡᱟᱦᱟᱸ ᱠᱟᱛᱷᱟ ᱠᱚᱧ ᱞᱟᱹᱭᱮᱜᱼᱟ, ᱡᱮ ᱟᱸᱡᱚᱢ ᱟᱠᱟᱫ ᱜᱮᱭᱟ ᱵᱤᱱ᱾ ᱥᱚᱵᱤᱛᱟ ᱢᱩᱨᱢᱩ, ᱡᱚᱦᱟᱨ ᱜᱮ᱾ ᱰᱤᱝᱨᱟ ᱰᱤᱡᱮ ᱵᱚᱭ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱨ ᱨᱚᱢᱮᱥ ᱠᱩᱢᱟᱨ, ᱢᱟᱱᱮ ᱱᱤᱭᱟᱹ ᱞᱟᱦᱟ ᱨᱮᱦᱚᱸ ᱞᱟᱭᱤᱵᱷ ᱨᱮᱢ ᱦᱮᱡ ᱞᱮᱱᱟ, ᱛᱟᱭ ᱛᱚ? ᱱᱚᱢᱤᱛᱟ ᱢᱟᱱᱰᱤ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ᱾ ᱨᱟᱢᱴᱮᱠᱥ, ᱨᱤᱢᱴᱮᱠᱥ᱾ ᱤᱧ ᱞᱟᱹᱭᱮᱜᱼᱟ, 365 ᱫᱤᱱ ᱨᱮ ᱞᱟᱭᱤᱯᱷ ᱨᱮᱱᱟᱜ ᱡᱷᱚᱛᱚ ᱠᱷᱚᱱ ᱯᱷᱮᱢᱟᱥ ᱫᱤᱱ ᱚᱠᱟ ᱯᱮ ᱢᱚᱱᱮ ᱜᱮᱭᱟ ᱟᱯᱮ ᱠᱚ, ᱚᱱᱟ ᱠᱟᱹᱴᱤᱡ ᱞᱟᱹᱭ ᱛᱟᱵᱚ ᱯᱮ, ᱵᱟ ᱤᱧ ᱯᱮ ᱠᱟᱹᱴᱤᱡ ᱯᱮ ᱵᱟᱰᱟᱭ ᱦᱚᱪᱚᱧᱟ, ᱚᱱᱟ ᱠᱟᱛᱷᱟᱧ ᱞᱟᱹᱭᱮᱜᱼᱟ᱾ ᱟᱪᱪᱷᱟ, ᱵᱟᱵᱞᱩ ᱢᱩᱨᱢᱩ, ᱟᱪᱪᱷᱟ, ᱪᱮᱫ ᱠᱚᱢ ᱪᱤᱠᱟᱹᱭ ᱜᱮᱭᱟ ᱵᱟᱵᱞᱩ ᱢᱩᱨᱢᱩ? ᱟᱹᱰᱤ ᱟᱹᱰᱤ ᱥᱟᱨᱦᱟᱣ, ᱠᱟᱥᱤᱱᱟᱛᱷ ᱦᱟᱸᱥᱫᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱪᱪᱷᱟ, ᱟᱹᱰᱤ ᱟᱹᱰᱤ ᱥᱟᱨᱦᱟᱣ ᱨᱟᱢᱮᱥᱣᱚᱨ ᱠᱩᱢᱟᱨ᱾ ᱱᱤᱛᱚᱜ ᱫᱚ ᱪᱮᱫ ᱵᱤᱱ ᱪᱤᱠᱟᱹᱭᱮᱜᱼᱟ? ᱟᱨ ᱠᱟᱹᱴᱤᱡ ᱡᱟᱦᱟᱸ ᱠᱟᱛᱷᱟᱧ ᱞᱟᱹᱭ ᱠᱮᱜᱼᱟ, ᱠᱟᱹᱴᱤᱡ ᱟᱯᱮ ᱠᱚᱣᱟᱜ ᱢᱚᱛᱟᱢᱚᱛ ᱯᱮ ᱵᱟᱰᱟᱭ ᱦᱚᱪᱚᱧᱟ᱾ ᱟᱪᱪᱷᱟ, ᱰᱤᱝᱰᱟ ᱰᱤᱡᱮ, ᱟᱨ ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱟᱨ ᱪᱮᱫ ᱠᱚᱢ ᱪᱤᱠᱟᱹᱭ ᱜᱮᱭᱟ ᱟᱢ ᱫᱚ? ᱦᱳᱭ, ᱚᱱᱟ ᱢᱟ ᱠᱟᱛᱷᱟ ᱠᱟᱱ ᱜᱮᱭᱟ᱾ ᱢᱟᱱᱮ ᱟᱹᱵᱤᱱᱟᱜ, ᱵᱤᱢᱟ ᱫᱟ, ᱟᱹᱵᱤᱱᱟᱜ ᱫᱤᱠ ᱛᱷᱮᱠᱮ ᱫᱚ ᱦᱩᱭᱩᱜ ᱠᱟᱱᱟ ᱡᱮ ᱵᱟᱦᱟ ᱯᱚᱨᱚᱵᱽ᱾ ᱟᱪᱪᱷᱟ, ᱵᱟᱫ ᱵᱟᱹᱠᱤ ᱡᱟᱦᱟᱸᱭ ᱞᱟᱭᱤᱵᱷ ᱨᱮ ᱢᱮᱱᱟᱜ ᱠᱚᱣᱟ, ᱢᱟᱱᱮ ᱞᱟᱭᱤᱵᱷ ᱨᱮ ᱢᱮᱱᱟᱜ ᱯᱮᱭᱟ, ᱟᱯᱮ ᱠᱚᱣᱟᱜ ᱠᱟᱹᱴᱤᱡ ᱢᱚᱛᱟᱢᱚᱛ ᱯᱮ ᱵᱟᱰᱟᱭ ᱦᱚᱪᱚᱧᱟ᱾ ᱫᱟᱥᱢᱟᱛ ᱦᱟᱸᱥᱫᱟ, ᱡᱚᱦᱟᱨ ᱜᱮ᱾ ᱥᱚᱧᱡᱤᱵ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞᱮᱢ ᱦᱮᱡ ᱟᱠᱟᱱᱟ ᱥᱮ ᱵᱟᱝ ᱜᱮ? ᱛᱟᱦᱚᱞᱮ ᱠᱷᱟᱱᱮᱢ ᱳᱭᱮᱥᱴ ᱵᱮᱝᱜᱚᱞ, ᱡᱚᱭ ᱥᱚᱨᱮᱱ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱨ ᱰᱤᱝᱨᱟ ᱰᱤᱡᱮ, ᱤᱧᱟᱹᱜ ᱴᱟᱭᱴᱮᱞ ᱫᱚ ᱱᱤᱛ ᱦᱚᱸ ᱵᱟᱹᱧ ᱞᱟᱹᱭ, ᱥᱚᱨᱤ, ᱴᱟᱭᱴᱮᱞ ᱤᱧ ᱞᱟᱹᱭᱮᱜᱼᱟ, ᱧᱩᱛᱩᱢ ᱫᱚ ᱵᱟᱹᱧ ᱞᱟᱹᱭ ᱠᱟᱜ ᱛᱤᱧᱟᱹ, ᱛᱚ ᱚᱱᱟ ᱠᱷᱟᱹᱛᱤᱨ ᱫᱚ ᱠᱟᱹᱴᱤᱡ ᱥᱚᱢᱚᱭᱤᱧ ᱠᱷᱚᱡᱽ ᱠᱟᱱᱟ, ᱥᱚᱢᱚᱭ ᱨᱮᱜᱮ ᱠᱟᱹᱴᱤᱡ ᱦᱮᱨᱯᱷᱮᱨ᱾ ᱥᱚᱢᱚᱭ ᱡᱚᱠᱷᱚᱱ ᱦᱤᱡᱩᱜᱼᱟ, ᱚᱵᱚᱥᱥᱳᱭ ᱟᱯᱮ ᱠᱚ ᱴᱷᱮᱱᱤᱧ ᱞᱟᱹᱭᱟ ᱱᱟ ᱟᱨᱤᱧ ᱥᱮᱭᱟᱨᱟ᱾ ᱟᱨ ᱤᱧᱟᱹᱜ ᱴᱟᱭᱴᱮᱞ ᱫᱚ ᱦᱩᱭᱩᱜ ᱠᱟᱱ ᱛᱤᱧᱟᱹ ᱢᱩᱨᱢᱩ ᱠᱟᱱ ᱛᱤᱧᱟᱹ, ᱦᱮᱸ ᱥᱮ᱾ ᱦᱮᱢᱟᱞ, ᱡᱚᱦᱟᱨ ᱜᱮ᱾ ᱦᱮᱢᱟᱞ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱢᱟ? ᱠᱨᱤᱥᱱᱟ, ᱡᱚᱦᱟᱨ ᱜᱮ᱾ ᱥᱩᱨᱚᱡᱽ, ᱟᱪᱪᱷᱟ, ᱳᱭᱮᱥᱴ ᱵᱮᱝᱜᱚᱞ ᱯᱩᱨᱩᱞᱤᱭᱟ ᱵᱟ? ᱵᱟᱝᱟ, ᱯᱩᱨᱩᱞᱤᱭᱟ ᱳᱭᱮᱥᱴ ᱵᱮᱝᱜᱚᱞ ᱨᱮᱜᱮ ᱚᱱᱟ ᱦᱚᱸ᱾ ᱵᱟᱴ ᱤᱧ ᱫᱚ ᱢᱤᱱᱟᱹᱧᱟ ᱳᱭᱮᱥᱴ ᱵᱮᱝᱜᱚᱞ ᱨᱮᱜᱮ, ᱵᱟᱴ ᱤᱧ ᱫᱚ ᱱᱚᱫᱤᱭᱟ ᱰᱤᱥᱴᱨᱤᱠᱴ ᱨᱮ ᱢᱤᱱᱟᱹᱧᱟ᱾ Thank you. ᱵᱟᱹᱵᱤᱱ ᱞᱟᱹᱭ ᱞᱮᱜᱼᱟ, ᱜᱟᱥᱤᱱᱟᱛᱷ ᱦᱟᱸᱥᱫᱟ, ᱪᱮᱫ ᱵᱤᱱ ᱪᱤᱠᱟᱹᱭ ᱜᱮᱭᱟ ᱢᱮᱱᱛᱮ? ᱟᱪᱪᱷᱟ, ᱥᱩᱨᱚᱡᱽ, ᱢᱟᱱᱮ ᱚᱢᱤᱛᱟᱵᱷ ᱛᱟᱢ ᱧᱩᱛᱩᱢ? ᱡᱚᱭ ᱥᱚᱨᱮᱱ, ᱱᱚᱣᱟ ᱯᱞᱟᱴᱯᱷᱚᱨᱢ ᱡᱟᱭᱜᱟ ᱨᱮ ᱤᱧᱟᱹᱜ ᱫᱚ ᱢᱚᱱᱮ ᱦᱩᱭᱩᱜ ᱠᱟᱱᱟ ᱡᱮ ᱱᱚᱣᱟ ᱠᱟᱛᱷᱟᱴᱟᱜ ᱡᱟᱹᱥᱛᱤ ᱵᱟᱝ ᱤᱢᱯᱚᱨᱴᱮᱱᱴ ᱜᱮᱭᱟᱧ ᱢᱚᱱᱮᱭᱮᱜᱼᱟ, ᱦᱮᱸ ᱥᱮ? ᱟᱪᱪᱷᱟ, ᱪᱮᱫ ᱦᱚᱸ ᱵᱟᱹᱵᱤᱱ ᱪᱤᱠᱟᱹᱭ ᱜᱮᱭᱟ? ᱟᱪᱪᱷᱟ, ᱟᱢᱟᱜ ᱦᱚᱸ ᱛᱟᱦᱞᱮ ᱤᱭᱩᱴᱤᱭᱩᱵ ᱪᱮᱱᱮᱞ ᱢᱮᱱᱟᱜ ᱛᱟᱢᱟ, ᱵᱟᱵᱞᱩ? ᱢᱟᱱᱮ ᱱᱚᱣᱟ ᱛᱟᱢ ᱤᱭᱩᱴᱤᱭᱩᱵ ᱪᱮᱱᱮᱞ ᱛᱟᱢ ᱫᱚ? ᱵᱟᱹᱧ ᱵᱟᱰᱟᱭᱟ ᱱᱟ᱾ ᱠᱟᱥᱤᱱᱟᱛᱷ ᱦᱟᱸᱥᱫᱟ, ᱟᱹᱞᱤᱧ ᱫᱚ ᱱᱟᱯᱟᱭ ᱨᱮᱜᱮ ᱢᱤᱱᱟᱹᱧᱟ ᱟᱨ ᱚᱲᱟᱜ ᱦᱚᱲ ᱦᱚᱸ ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ, ᱡᱷᱚᱛᱚ ᱠᱚᱜᱮ᱾ ᱟᱢᱟᱵᱚᱛᱤ ᱪᱮᱫ ᱞᱮᱠᱟ ᱯᱨᱳᱜᱨᱟᱢ? ᱟᱢᱟᱵᱚᱛᱤ ᱵᱚᱞᱛᱮ ᱵᱟᱹᱧ ᱵᱩᱡᱷᱟᱹᱣ ᱞᱮᱜᱼᱟ, ᱦᱮᱢᱟᱞ᱾ ᱦᱮᱢᱟᱞ, ᱵᱟᱹᱧ ᱵᱩᱡᱷᱟᱹᱣ ᱞᱮᱜᱼᱟ ᱡᱮ ᱟᱢᱟᱵᱚᱛᱤ, ᱵᱟᱹᱧ ᱵᱩᱡᱷᱟᱹᱣ ᱞᱮᱜᱼᱟ ᱚᱱᱟᱴᱟᱜ᱾ ᱩᱛᱛᱚᱢ ᱵᱮᱥᱨᱟ, ᱡᱚᱦᱟᱨ ᱜᱮ᱾ ᱥᱚᱧᱡᱤᱵ ᱵᱮᱥᱨᱟ, ᱠᱳᱞᱠᱟᱛᱟ, ᱥᱚᱧᱡᱤᱵ ᱥᱚᱨᱮᱱ, ᱠᱳᱞᱠᱟᱛᱟ ᱠᱷᱚᱱᱮᱢ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱪᱮᱫ ᱵᱤᱱ ᱪᱤᱠᱟᱹᱭ ᱜᱮᱭᱟ? ᱟᱪᱪᱷᱟ᱾ ᱟᱨ ᱚᱞᱚᱜ ᱠᱚᱫᱚ ᱵᱟᱢ ᱚᱞᱚᱜ ᱠᱟᱱᱟ ᱵᱟᱵᱞᱩ? ᱟᱪᱪᱷᱟ, ᱱᱟᱯᱟᱭ ᱠᱟᱛᱷᱟ ᱠᱟᱱᱟ, ᱚᱱᱟ ᱦᱚᱸ ᱵᱷᱟᱹᱜᱤ ᱪᱤᱡᱽ ᱠᱟᱱᱟ᱾ ᱜᱟᱥᱤᱱᱟᱛᱷ ᱦᱟᱸᱥᱫᱟ, ᱟᱨ ᱟᱹᱵᱤᱱ ᱫᱚ ᱛᱤᱱᱟᱹᱜ ᱵᱚᱭᱦᱟᱜ ᱜᱮᱭᱟ ᱵᱤᱱ? ᱟᱪᱪᱷᱟ, ᱰᱤᱜᱽᱨᱟ, ᱟᱞᱮ ᱫᱚ ᱯᱮ ᱵᱚᱭᱦᱟᱜ ᱟᱞᱮ, ᱤᱧ ᱟᱨ ᱤᱧ ᱨᱮᱱ ᱵᱟᱨᱭᱟ ᱵᱚᱭᱦᱟ ᱢᱮᱱᱟᱜ ᱠᱚᱣᱟ ᱟᱨᱠᱤ᱾ ᱟᱪᱪᱷᱟ, ᱛᱟᱦᱚᱞᱮ ᱟᱪᱪᱷᱟ, ᱱᱚᱛᱮ ᱨᱮ ᱢᱮᱱᱟᱜ ᱠᱚᱣᱟ ᱛᱟᱦᱚᱞᱮ ᱡᱚᱭ ᱥᱚᱨᱮᱱ᱾ ᱵᱟᱹᱧ ᱵᱟᱲᱟᱭᱟ ᱱᱟ ᱚᱠᱟ ᱥᱮᱱ ᱨᱮ, ᱞᱟᱹᱭ ᱦᱩᱭᱩᱜ ᱛᱟᱢᱟ, ᱛᱚᱵᱮ ᱜᱮ ᱱᱟᱜ ᱤᱧ ᱵᱩᱡᱷᱟᱹᱣ ᱫᱟᱲᱮᱭᱟᱜᱼᱟ ᱡᱮ ᱱᱚᱣᱟ ᱥᱮᱱ ᱨᱮ ᱥᱮ ᱚᱠᱟ ᱥᱮᱱ ᱨᱮ ᱢᱮᱱᱟᱜ ᱠᱚᱣᱟ᱾ ᱥᱩᱵᱷᱟᱥ ᱢᱩᱨᱢᱩ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱦᱳᱭ, ᱰᱤᱜᱽᱨᱟ, ᱟᱞᱮ ᱨᱤᱱ ᱫᱚ ᱞᱟᱹᱭ ᱠᱮᱜ ᱟᱹᱧ ᱡᱮ ᱟᱞᱮ ᱫᱚ ᱯᱮ ᱵᱚᱭᱦᱟᱜ ᱟᱞᱮ, ᱟᱞᱮ ᱫᱚ᱾ ᱟᱪᱪᱷᱟ᱾ ᱠᱟᱥᱤᱱᱟᱛᱷ ᱦᱟᱸᱥᱫᱟ, ᱟᱹᱵᱤᱱ ᱫᱚ ᱩᱲᱤᱥᱥᱟ ᱠᱷᱚᱱ ᱵᱤᱱ ᱞᱟᱹᱭᱮᱜᱼᱟ, ᱱᱟᱯᱟᱭ ᱠᱟᱛᱷᱟ ᱠᱟᱱᱟ ᱛᱚ᱾ ᱟᱨ ᱩᱲᱤᱥᱥᱟ ᱨᱮᱢᱟ ᱱᱚᱜᱼᱚᱭ ᱱᱟᱜ ᱯᱚᱨᱚᱵᱽ ᱠᱚ ᱟᱨᱚ ᱥᱮᱴᱮᱨᱚᱜ ᱠᱟᱱᱟ, ᱨᱚᱡᱚ ᱯᱚᱨᱚᱵᱽ ᱪᱟᱞᱟᱣᱮᱱᱟ, ᱱᱤᱛᱚᱜ ᱱᱟᱜ ᱦᱤᱡᱩᱜ ᱠᱟᱱᱟ ᱡᱟᱦᱟᱸ, ᱪᱮᱫ ᱠᱚ ᱞᱟᱹᱭᱟ, ᱯᱩᱨᱤ ᱨᱮᱱᱟᱜ ᱯᱨᱳᱜᱨᱟᱢ᱾ ᱮᱱᱟᱧ ᱪᱤᱱᱛᱟᱹ ᱪᱤᱱᱛᱟᱹ ᱛᱮ ᱟᱫᱚᱧ ᱦᱤᱲᱤᱧ ᱦᱚᱴᱚ ᱟᱠᱟᱫ ᱛᱤᱧᱟᱹ᱾ ᱮ ᱢᱟᱹᱭ᱾ ᱥᱚᱧᱡᱤᱵ ᱥᱚᱨᱮᱱ, ᱪᱮᱫ ᱨᱮᱢ ᱠᱟᱹᱢᱤ ᱜᱮᱭᱟ? ᱦᱳᱭ, ᱴᱟᱠᱟ ᱯᱚᱭᱥᱟ ᱦᱩᱭᱩᱜᱼᱟ᱾ ᱵᱟᱹᱪᱩᱜ ᱟᱠᱟᱫᱼᱟ᱾ ᱟᱪᱪᱷᱟ, ᱢᱟᱞᱫᱟ ᱴᱟᱣᱩᱱ ᱠᱷᱚᱱ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ, ᱥᱩᱵᱷᱟᱥ ᱢᱩᱨᱢᱩ? ᱯᱨᱚᱫᱷᱟᱱ ᱦᱮᱢᱵᱨᱚᱢ, ᱦᱮᱸ, ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱝ ᱜᱮ, ᱫᱟᱠᱟ ᱠᱚᱫᱚ ᱩᱱᱟᱹᱜ ᱞᱚᱜᱚᱱ ᱵᱟᱞᱮ ᱡᱚᱢ ᱜᱮᱭᱟ, ᱰᱤᱜᱽᱨᱟ᱾ ᱟᱨ ᱠᱟᱹᱴᱤᱡ ᱴᱟᱭᱤᱢ, ᱢᱟᱱᱮ, 9:30ᱴᱟ ᱯᱚᱨ ᱡᱷᱚᱛᱚ ᱞᱮ ᱡᱚᱢ ᱜᱮᱭᱟᱞᱮ᱾ ᱟᱨ ᱤᱧ ᱫᱚ 10:30ᱴᱟ, 11ᱴᱟ ᱵᱟᱡᱟᱜ ᱛᱤᱧᱟ ᱫᱟᱠᱟ ᱡᱚᱢ ᱛᱮ᱾ ᱟᱪᱪᱷᱟ, ᱵᱳᱠᱟᱨᱳ ᱥᱴᱤᱞ ᱥᱤᱴᱤ ᱨᱮ ᱵᱟᱝ? ᱟᱹᱰᱤ ᱱᱟᱯᱟᱭ ᱠᱟᱹᱢᱤ ᱠᱟᱱ ᱛᱟᱵᱤᱱᱟ᱾ ᱢᱟᱱᱮ, ᱛᱤᱱᱟᱹᱜ ᱤᱭᱟᱨ ᱠᱷᱚᱱ ᱵᱤᱱ ᱠᱟᱹᱢᱤᱭᱮᱫᱼᱟ ᱟᱨ ᱱᱚᱣᱟ ᱨᱮᱫᱚ, ᱥᱚᱧᱡᱤᱵ ᱥᱚᱨᱮᱱ? MBJ official, ᱡᱚᱦᱟᱨ ᱜᱮ, ᱚᱠᱟ ᱠᱷᱚᱱᱮᱢ ᱞᱟᱹᱭᱮᱫᱼᱟ? ᱛᱤᱱᱟᱹᱜ ᱫᱤᱱ ᱫᱷᱚᱨᱮ ᱱᱚᱣᱟ ᱠᱟᱹᱢᱤ ᱫᱚᱵᱤᱱ ᱠᱟᱹᱢᱤᱭᱮᱫᱼᱟ, ᱥᱚᱧᱡᱤᱵ ᱥᱚᱨᱮᱱ? ᱯᱨᱚᱫᱤᱯ ᱦᱮᱢᱵᱨᱚᱢ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱦᱳᱭ᱾ ᱵᱷᱤᱢᱟ ᱫᱟ, ᱪᱮᱥᱴᱟ ᱦᱩᱭᱩᱜ ᱠᱟᱱᱟ᱾ ᱯᱩᱨᱤ ᱢᱟ ᱛᱤᱥ ᱦᱚᱸ ᱫᱟᱬᱟᱱ ᱦᱚᱸ ᱵᱟᱹᱧ ᱪᱟᱞᱟᱣ ᱠᱟᱱᱟ᱾ ᱟᱞᱮ ᱱᱚᱛᱮ ᱠᱷᱚᱡ ᱡᱚᱠᱷᱚᱱ, ᱢᱟᱱᱮ, ᱜᱟᱹᱰᱤ ᱠᱚᱠᱚ ᱟᱲᱟᱜ ᱜᱮᱭᱟ ᱠᱚ, ᱪᱟᱞᱟᱣ ᱦᱚᱸ ᱵᱟᱝ ᱦᱩᱭᱩᱜᱼᱟ, ᱥᱚᱢᱚᱭ ᱦᱚᱸ ᱵᱟᱝ ᱧᱟᱢᱚᱜ ᱛᱟᱦᱮᱸᱫ, ᱚᱱᱟ ᱠᱷᱟᱹᱛᱤᱨ᱾ MR Soren, ᱦᱳᱭ, ᱟᱵᱮᱱ ᱞᱟᱹᱜᱤᱫ ᱢᱟ ᱱᱟᱣᱟ ᱱᱟᱣᱟ ᱠᱮᱥ ᱠᱚᱦᱚᱸ ᱦᱤᱡᱩᱜᱼᱟ, ᱚᱱᱟ ᱢᱟ ᱱᱟᱯᱟᱭ ᱠᱟᱛᱷᱟ ᱠᱟᱱᱟ᱾ ᱵᱟᱴ ᱞᱟᱭᱤᱯᱷ ᱨᱮᱱᱟᱜ ᱡᱷᱚᱛᱚ ᱠᱷᱚᱱ ᱠᱷᱩᱥᱤ ᱨᱮᱱᱟᱜ ᱫᱤᱱ, ᱟᱹᱰᱤ ᱜᱟᱱ ᱜᱮ ᱢᱚᱱᱮᱭ ᱜᱮᱭᱟ ᱠᱚ ᱡᱮ ᱵᱟᱝᱟ, ᱤᱧᱟᱹᱜ ᱫᱚ ᱵᱟᱦᱟ ᱯᱚᱨᱚᱵᱽ, ᱵᱟ ᱚᱠᱚᱭ ᱦᱚᱸ ᱢᱚᱱᱮᱭ ᱜᱮᱭᱟ ᱠᱚ ᱡᱮ ᱥᱚᱨᱦᱟᱭ, ᱚᱠᱚᱭ ᱦᱚᱸ ᱢᱚᱱᱮᱭ ᱜᱮᱭᱟ ᱠᱚ ᱡᱮ 30, ᱢᱟᱱᱮ, 25ᱥᱮ ᱰᱤᱥᱮᱢᱵᱚᱨ, ᱚᱠᱚᱭ ᱦᱚᱸ ᱢᱚᱱᱮᱭ ᱜᱮᱭᱟ ᱠᱚ ᱡᱮ ᱦᱩᱞ ᱢᱟᱦᱟ ᱫᱤᱱ, ᱱᱤᱭᱟᱹ ᱠᱚ ᱟᱨᱠᱤ᱾ ᱛᱚ ᱚᱱᱟ ᱠᱚ ᱢᱚᱫᱽᱫᱷᱮ ᱨᱮ ᱡᱮ ᱞᱟᱭᱤᱯᱷ ᱨᱮᱱᱟᱜ ᱡᱷᱚᱛᱚ ᱠᱷᱚᱱ ᱢᱤᱫᱴᱟᱝ ᱨᱟᱹᱥᱠᱟᱹ ᱨᱮᱱᱟᱜ ᱫᱤᱱ ᱟᱨ ᱥᱯᱮᱥᱟᱞ ᱫᱤᱱ ᱛᱟᱦᱮᱱᱟ ᱚᱱᱟ ᱫᱤᱱᱴᱟᱜ, ᱡᱮ ᱟᱹᱰᱤ ᱜᱟᱱ ᱦᱚᱲᱟᱜ ᱜᱮ᱾ ᱛᱚ ᱚᱱᱟᱜᱮ ᱤᱧ ᱫᱚ, ᱢᱟᱱᱮ, ᱠᱩᱞᱤᱭᱮᱫ ᱵᱚᱱ ᱛᱟᱦᱮᱸᱫ ᱡᱮ ᱱᱚᱣᱟ ᱠᱚ ᱡᱤᱱᱤᱥ ᱢᱚᱫᱽᱫᱷᱮ ᱨᱮ ᱚᱠᱚᱭᱟᱜ ᱥᱚᱵ ᱛᱷᱮᱠᱮ ᱯᱷᱮᱢᱟᱥ ᱫᱤᱱ ᱠᱟᱱ ᱛᱟᱵᱚᱣᱟ, ᱠᱟᱹᱴᱤᱡ ᱯᱮ ᱞᱟᱹᱭ ᱛᱟᱵᱚᱣᱟ, ᱤᱧ ᱯᱮ ᱵᱟᱰᱟᱭ ᱦᱚᱪᱚᱧᱟ᱾ ᱟᱪᱪᱷᱟ, ᱥᱩᱵᱷᱟᱥ ᱦᱮᱢᱵᱨᱚᱢ, ᱱᱟᱯᱟᱭ ᱠᱟᱹᱢᱤ ᱠᱟᱱᱟ ᱚᱱᱟ ᱫᱚ᱾ ᱟᱨ ᱟᱹᱵᱤᱱᱟᱜ ᱢᱟ ᱞᱟᱹᱭ ᱠᱮᱜᱼᱟ ᱵᱤᱱ, ᱡᱮᱴᱟ MR Soren, ᱱᱟᱭᱟ ᱱᱟᱭᱟ ᱠᱮᱥ, ᱚᱵᱚᱥᱥᱳᱭ, ᱢᱟᱱᱮ, ᱢᱤᱫᱴᱟᱝ ᱯᱨᱚᱛᱛᱮᱠ ᱫᱤᱱ ᱜᱮ, ᱮᱵᱷᱨᱤ ᱰᱮ ᱜᱮ ᱢᱤᱫᱴᱟᱝ ᱵᱟ ᱢᱤᱫᱴᱟᱝ ᱠᱮᱥ ᱦᱤᱡᱩᱜ ᱜᱮᱭᱟ᱾ ᱰᱤᱜᱽᱨᱟ ᱡᱟᱹᱥᱛᱤ ᱫᱚ ᱵᱟᱝ ᱜᱮ, ᱡᱟᱥᱴ MA ᱛᱟᱠ᱾ MBJ Mayurbhanj ᱠᱷᱚᱱᱮᱢ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱢᱤᱱ ᱦᱮᱢᱵᱨᱚᱢ, ᱡᱚᱦᱟᱨ ᱜᱮ᱾ 3 ᱥᱟᱞ ᱠᱷᱚᱱ ᱵᱤᱱ ᱡᱚᱵᱮᱜᱼᱟ᱾ ᱟᱨ ᱟᱹᱵᱤᱱ ᱛᱤᱱᱟᱹᱜ ᱵᱚᱭᱦᱟᱜ ᱜᱮᱭᱟ ᱵᱤᱱ, ᱥᱚᱧᱡᱤᱵ? ᱵᱟᱝ ᱜᱮ ᱯᱨᱚᱫᱷᱟᱱ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱪᱪᱷᱟ, ᱟᱨ ᱯᱟᱲᱦᱟᱣ ᱫᱚ ᱛᱤᱱᱟᱹᱜ ᱴᱟ ᱮᱢ ᱯᱟᱲᱦᱟᱣ ᱠᱟᱱᱟ ᱵᱤᱱ? ᱯᱟᱲᱦᱟᱣ ᱠᱟᱱᱟᱢ ᱟᱨᱠᱤ, ᱵᱟᱵᱞᱩ? ᱵᱟᱵᱞᱩ, ᱛᱤᱱᱟᱹᱜ ᱴᱟ ᱮᱢ ᱯᱟᱲᱦᱟᱣ ᱠᱟᱱᱟ? ᱥᱚᱵᱤᱛᱟ ᱢᱩᱨᱢᱩ, ᱤᱧᱟᱹᱜ ᱥᱚᱵ ᱛᱷᱮᱠᱮ ᱯᱷᱮᱢᱟᱥ ᱫᱤᱱ ᱫᱚ ᱦᱩᱭᱩᱜ ᱠᱟᱱᱟ ᱤᱧᱟᱹᱜ ᱡᱟᱱᱟᱢ ᱢᱟᱦᱟ᱾ ᱤᱧᱟᱹᱜ ᱡᱟᱱᱟᱢ ᱢᱟᱦᱟ, ᱚᱱᱟ ᱦᱩᱭᱩᱜ ᱠᱟᱱᱟ ᱤᱧᱟᱹᱜ ᱞᱟᱭᱤᱯᱷ ᱨᱮᱱᱟᱜ ᱡᱷᱚᱛᱚ ᱠᱷᱚᱱ ᱯᱷᱮᱢᱟᱥ ᱫᱤᱱ᱾ ᱡᱮ ᱟᱹᱰᱤᱜᱟᱱ ᱢᱚᱱᱮᱭ ᱜᱮᱭᱟ ᱠᱚ ᱡᱮ ᱢᱟᱱᱮ ᱟᱹᱰᱤᱜᱟᱱ ᱠᱤᱪᱷᱩ ᱜᱮᱠᱚ ᱞᱟᱹᱭ ᱛᱟᱠᱚᱣᱟ ᱠᱚ, ᱵᱟᱴ ᱤᱧ ᱢᱚᱱᱮ ᱜᱮᱭᱟ ᱡᱮ ᱤᱧ ᱠᱷᱟᱹᱛᱤᱨ ᱫᱚ ᱥᱯᱮᱥᱟᱞ ᱫᱤᱱ ᱫᱚ ᱦᱩᱭᱩᱜ ᱠᱟᱱᱟ ᱤᱧᱟᱹᱜ ᱡᱟᱱᱟᱢ ᱢᱟᱦᱟ᱾ ᱟᱪᱪᱷᱟ, ᱮᱢ ᱟᱨ ᱥᱚᱨᱮᱱ, ᱡᱮᱴᱟ ᱚᱱᱟ 22ᱥᱮ ᱡᱩᱱ, ᱯᱷᱟᱫᱟᱨᱥ ᱰᱮ ᱢᱟ ᱪᱟᱞᱟᱣᱮᱱᱟ, ᱥᱯᱮᱥᱟᱞ ᱫᱤᱱ᱾ ᱟᱪᱪᱷᱟ, ᱰᱤᱜᱽᱨᱟ, ᱤᱧ ᱵᱟᱵᱟ ᱟᱭᱳ ᱫᱚ, ᱵᱟᱵᱟ ᱫᱚ ᱠᱳᱢᱯᱟᱱᱤ ᱨᱮ ᱠᱟᱹᱢᱤ ᱜᱮᱭᱟᱭ, ᱳᱭᱮᱞᱰᱟᱨ ᱠᱟᱱᱟᱭ, ᱟᱨ ᱢᱟ ᱫᱚ ᱦᱩᱭᱩᱜ ᱠᱟᱱᱟᱭ ᱪᱟᱥᱵᱟᱥ ᱠᱚ ᱧᱮᱞ ᱜᱮᱭᱟᱭ, ᱯᱞᱟᱥ ᱴᱮᱞᱟᱨ ᱦᱚᱸ ᱠᱟᱹᱴᱤᱡ ᱵᱮᱱᱟᱜ ᱜᱮᱭᱟᱭ ᱚᱲᱟᱜ ᱠᱚᱨᱮ ᱜᱮ᱾ MBJ, ᱦᱳᱭ, ᱥᱯᱮᱥᱟᱞ ᱫᱤᱱ ᱫᱚ ᱦᱩᱭᱩᱜ ᱠᱟᱱᱟ, ᱤᱧ ᱫᱩᱧ ᱢᱚᱱᱮᱭᱟ ᱡᱮ ᱤᱧ ᱠᱷᱟᱹᱛᱤᱨ ᱫᱚ ᱥᱯᱮᱥᱟᱞ ᱫᱤᱱ ᱦᱩᱭᱩᱜ ᱠᱟᱱᱟ ᱡᱟᱦᱟᱸ ᱤᱧᱟᱹᱜ ᱡᱟᱱᱟᱢ ᱢᱟᱦᱟ, ᱚᱱᱟᱜᱤᱧ ᱢᱚᱱᱮᱭ ᱜᱮᱭᱟ ᱤᱧ ᱞᱟᱹᱜᱤᱫ ᱫᱚ᱾ ᱠᱟᱭᱞᱟᱥ, ᱡᱚᱦᱟᱨ ᱜᱮ᱾ ᱟᱹᱰᱤ, BSc, ᱢᱟᱱᱮ BSc ᱮᱢ ᱠᱚᱢᱯᱞᱤᱴ ᱟᱠᱟᱫᱼᱟ ᱛᱟᱦᱚᱞᱮ ᱵᱟᱝ, ᱵᱟᱵᱞᱩ? ᱟᱪᱪᱷᱟ, ᱡᱟᱱᱩᱣᱟᱨᱤ ᱵᱟ? ᱟᱪᱪᱷᱟ᱾ ᱦᱳᱭ, ᱮᱱᱛᱮ ᱚᱱᱟ ᱫᱚ BScᱢ ᱠᱚᱢᱯᱞᱤᱴ ᱟᱠᱟᱫᱼᱟ ᱛᱟᱦᱚᱞᱮ, ᱵᱟᱵᱞᱩ? ᱢᱮᱜᱽᱞᱟᱨ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱵᱷᱤᱢᱟ ᱫᱟ, ᱡᱮᱴᱟ ᱠᱟᱛᱷᱟᱢ ᱞᱟᱹᱭᱮᱜᱼᱟ ᱡᱮ ᱡᱷᱚᱛᱚ ᱦᱚᱲ ᱵᱟᱠᱚ ᱵᱟᱲᱟᱭ ᱜᱮᱭᱟ, ᱱᱤᱭᱟᱹ ᱫᱚ ᱥᱟᱹᱨᱤ ᱠᱟᱛᱷᱟ ᱜᱮ ᱠᱟᱱᱟ᱾ ᱡᱮᱦᱮᱛᱩ ᱡᱚᱠᱷᱚᱱ ᱥᱮᱫᱟᱭ ᱨᱤᱱ ᱟᱵᱚ ᱦᱟᱲᱟᱢ ᱵᱩᱰᱷᱤ ᱠᱚ, ᱢᱟᱱᱮ ᱥᱮᱫᱟᱭ ᱨᱤᱱ ᱦᱟᱲᱟᱢ ᱵᱟᱵᱟ ᱟᱨ ᱜᱚᱲᱚᱢ ᱵᱩᱰᱷᱤ ᱠᱚᱠᱚ ᱟᱨᱠᱤ ᱠᱚ ᱛᱟᱦᱮᱸ ᱞᱮᱱᱟ ᱠᱚ, ᱟᱫᱚ ᱱᱤᱭᱟᱹ ᱠᱚ ᱫᱤᱠ ᱛᱷᱮᱠᱮ ᱩᱱᱠᱩᱣᱟᱜ ᱫᱚ ᱩᱱᱟᱹᱜ ᱴᱟ ᱢᱟᱱᱮ ᱪᱮᱫ ᱦᱚᱸ, ᱪᱮᱫ ᱤᱧ ᱞᱟᱹᱭᱟ, ᱜᱮᱱ ᱡᱤᱱᱤᱥᱴᱟᱜ ᱵᱟᱝ ᱛᱟᱦᱮᱸ ᱞᱮᱱ ᱛᱟᱠᱚᱣᱟ ᱡᱮ ᱰᱮᱴ ᱚᱯᱷ ᱵᱟᱨᱛᱷ ᱫᱚ ᱪᱮᱫ ᱢᱟᱱᱮ ᱠᱟᱹᱢᱤ ᱨᱮ ᱞᱟᱜᱟᱜᱼᱟ ᱥᱮ ᱵᱟᱝ ᱜᱮ᱾ ᱩᱱ ᱡᱚᱠᱷᱚᱡ ᱫᱚ ᱤᱧ ᱦᱚᱸᱧ ᱢᱟᱱᱟᱜ ᱠᱟᱱ ᱜᱮᱭᱟ ᱡᱮ ᱱᱚᱣᱟ ᱠᱚ ᱡᱤᱱᱤᱥ ᱫᱚ ᱩᱱ ᱡᱚᱠᱷᱚᱡ ᱯᱟᱹᱦᱤᱞ ᱟᱹᱰᱤ ᱜᱟᱱ ᱢᱟᱱᱮ ᱯᱨᱚᱵᱞᱮᱢ ᱠᱚ ᱱᱤᱝᱠᱟᱹ ᱛᱟᱦᱮᱸ ᱞᱮᱱ ᱜᱮᱭᱟ᱾ ᱩᱱ ᱡᱚᱠᱷᱚᱡ ᱫᱚ ᱱᱤᱭᱟᱹ ᱠᱚᱫᱚ ᱟᱵᱚ ᱫᱚ ᱠᱷᱩᱵ ᱮᱠᱴᱟ ᱤᱢᱯᱚᱨᱴᱮᱱᱴ ᱵᱟᱵᱚ ᱢᱚᱱᱮᱭ ᱜᱮ ᱛᱟᱦᱮᱸᱫ᱾ ᱠᱟᱭᱞᱟᱥ, thank U. ᱰᱷᱤᱜᱽᱨᱟ ᱥᱚᱨᱮᱱ, ᱵᱟᱝ ᱜᱮ, ᱟᱞᱮ ᱫᱚ ᱵᱟᱞᱮ ᱠᱤᱥᱟᱹᱲ ᱜᱮᱭᱟ᱾ ᱟᱨ ᱩᱱᱟᱹᱜ ᱫᱚ ᱵᱟᱝᱟ, ᱠᱤᱥᱟᱹᱲ ᱪᱤᱠᱟᱹᱛᱮᱢ ᱠᱤᱥᱟᱹᱲᱚᱜᱼᱟ? ᱚᱱᱟ ᱫᱚ ᱱᱤᱡᱮᱨᱟᱜ ᱯᱨᱚᱯᱟᱨᱴᱤ, ᱜᱚᱲᱚᱢ ᱦᱟᱲᱟᱢ ᱜᱚᱲᱚᱢ ᱵᱩᱲᱦᱤᱭᱟᱜ ᱯᱨᱚᱯᱟᱨᱴᱤ ᱛᱮᱫᱚ ᱪᱮᱫ ᱮᱢ ᱠᱤᱥᱟᱹᱲᱚᱜᱼᱟ? ᱵᱟᱴ ᱱᱤᱡᱮᱨᱟᱜ ᱡᱚᱠᱷᱚᱱ ᱯᱨᱚᱯᱟᱨᱴᱤ ᱛᱟᱦᱮᱱ ᱛᱟᱢᱟ, ᱛᱚᱠᱷᱚᱱ ᱜᱮ ᱠᱤᱥᱟᱹᱲ ᱫᱚᱢ ᱞᱟᱹᱭᱚᱜᱼᱟ᱾ ᱮᱴᱟᱜ ᱦᱚᱲᱟᱜ ᱛᱮᱫᱚ ᱵᱟᱝ ᱜᱮ, ᱱᱤᱡᱮᱨᱟᱜ ᱠᱷᱮᱢᱚᱛᱟ ᱛᱮ ᱟᱨ ᱱᱤᱡᱮᱨᱟᱜ ᱢᱮᱦᱱᱚᱛ ᱛᱮ᱾ ᱥᱚᱧᱡᱤᱵ, ᱠᱳᱞᱠᱟᱛᱟ ᱦᱩᱭᱩᱜ ᱠᱟᱱᱟ᱾ ᱦᱳᱭ, ᱥᱚᱧᱡᱤᱵ ᱥᱚᱨᱮᱱ, ᱦᱳᱭ, ᱠᱳᱞᱠᱟᱛᱟ ᱫᱚ ᱢᱤᱫᱴᱟᱝ ᱧᱩᱛᱩᱢ ᱠᱟᱱ ᱜᱮᱭᱟ᱾ ᱟᱨ ᱠᱳᱞᱠᱟᱛᱟ ᱠᱷᱚᱱ ᱫᱚ ᱟᱞᱮ ᱫᱚᱞᱮ ᱥᱩᱨᱩᱜ ᱜᱮᱭᱟ᱾ ᱥᱚᱧᱡᱤᱵ ᱴᱨᱟᱭᱵᱮᱞ, ᱡᱚᱦᱟᱨ ᱜᱮ᱾ ᱥᱚᱵᱤᱛᱟ ᱢᱩᱨᱢᱩ, ᱡᱟᱦᱟᱸ ᱠᱟᱛᱷᱟ ᱵᱤᱱ ᱠᱩᱞᱤᱧ ᱠᱟᱱᱟ, ᱟᱹᱞᱤᱧᱟᱜ ᱟᱜᱚᱥᱴ ᱢᱟᱥ ᱨᱮ ᱟᱹᱞᱤᱧᱟᱜ ᱡᱟᱱᱟᱢ ᱢᱟᱦᱟ ᱫᱚ, ᱟᱜᱚᱥᱴ ᱢᱟᱥ ᱨᱮ, ᱟᱜᱚᱥᱴ ᱨᱮ᱾ ᱟᱨ ᱪᱮᱥᱴᱟᱭᱟᱹᱧ ᱡᱮ ᱟᱯᱮ ᱠᱚ ᱥᱟᱞᱟᱜ ᱚᱱᱟ ᱫᱤᱱ ᱥᱮᱭᱟᱨ ᱨᱮᱱᱟᱜ᱾ ᱟᱜᱚᱥᱴ ᱢᱟᱥ ᱨᱮ᱾ ᱢᱟᱱᱮ ᱪᱮᱫ ᱤᱧ ᱞᱟᱹᱭᱟ, ᱥᱟᱫᱷᱤᱱᱚᱛᱟ ᱢᱤᱫ ᱫᱤᱱ ᱞᱟᱦᱟᱨᱮ ᱴᱨᱟᱭᱵᱮᱞ ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱛᱟᱦᱞᱮ ᱠᱷᱟᱱ BSc ᱠᱚᱢ ᱯᱟᱲᱦᱟᱣ ᱠᱟᱱᱟ ᱵᱟᱵᱞᱩ, ᱛᱟᱦᱞᱮ ᱱᱤᱭᱟᱹ ᱤᱭᱩᱴᱤᱭᱩᱵ ᱪᱮᱱᱮᱞ ᱨᱮ ᱪᱮᱫᱟᱜ ᱮᱢ ᱦᱮᱡ ᱮᱱᱟ ᱮᱢ? ᱟᱢᱟᱜ ᱛᱚ ᱟᱹᱰᱤ ᱜᱟᱱ, ᱟᱹᱰᱤ ᱵᱷᱟᱹᱜᱤ ᱚᱯᱥᱮᱱ ᱛᱟᱦᱮᱸ ᱞᱮᱱ ᱛᱟᱢᱟ, ᱟᱨ ᱟᱹᱰᱤ ᱪᱮᱦᱨᱟ᱾ ᱚᱠᱟ ᱥᱠᱩᱞ ᱨᱮᱢ ᱯᱟᱲᱦᱟᱣ ᱠᱟᱱᱟ ᱟᱢ ᱫᱚ? 11 12 ᱫᱚ ᱚᱠᱟ ᱥᱠᱩᱞ ᱨᱮᱢ ᱯᱟᱲᱦᱟᱣ ᱠᱟᱱᱟ? ᱨᱚᱵᱤ ᱠᱩᱢᱟᱨ, ᱡᱚᱦᱟᱨ ᱜᱮ᱾ ᱥᱚᱧᱡᱚᱭ ᱵᱟᱥᱠᱮ, ᱡᱚᱦᱟᱨ ᱜᱮ᱾ ᱛᱩᱲᱤ, ᱡᱚᱦᱟᱨ ᱜᱮ᱾ ᱦᱳᱭ, ᱦᱳᱭ᱾ ᱱᱟᱯᱟᱭ ᱜᱮ ᱢᱮᱱᱟᱹᱧᱟ, ᱥᱚᱧᱡᱚᱭ᱾ ᱦᱮᱸ, ᱰᱤᱜᱽᱨᱟ, ᱦᱳᱭ, ᱚᱵᱚᱥᱥᱳᱭ᱾ ᱡᱮ ᱟᱞᱮᱭᱤᱡ ᱢᱤᱫᱴᱟᱝ ᱢᱮᱱᱟᱭᱟ ᱡᱮ ᱵᱮᱝᱜᱚᱞ ᱥᱠᱩᱞ ᱨᱮᱜᱮ ᱥᱚᱵ ᱥᱚᱢᱚᱭ ᱢᱮᱛᱟᱭ ᱜᱮᱭᱟᱞᱮ ᱡᱮ ᱵᱷᱟᱭᱯᱳ ᱢᱮᱱᱟᱭᱟ, ᱛᱚ ᱩᱱᱤ ᱡᱟᱦᱟᱸ ᱛᱤᱥᱚᱜ ᱜᱮ ᱡᱚᱠᱷᱚᱱ ᱜᱮ ᱨᱚᱯᱚᱲ ᱦᱩᱭᱩᱜᱼᱟ, ᱟᱫᱚ ᱵᱮᱝᱜᱚᱞᱤ ᱛᱮᱜᱮ ᱞᱟᱹᱭ ᱜᱚᱫᱟᱭ, ᱵᱮᱝᱜᱚᱞᱤ ᱛᱮᱜᱮ ᱞᱟᱹᱭ ᱜᱚᱫᱟᱭ᱾ ᱡᱟᱦᱟᱸ ᱠᱚ ᱠᱤᱪᱷᱩ ᱡᱩᱫᱤ ᱱᱚᱰᱮ ᱡᱩᱫᱤ ᱢᱮᱛᱟᱭᱟᱹᱧ ᱥᱮ, ᱤᱧᱟᱹᱜ ᱞᱟᱭᱤᱵᱷ ᱨᱮᱦᱚᱸ ᱡᱩᱫᱤ ᱦᱤᱡᱩᱜ ᱟᱭ ᱥᱮ, ᱢᱟᱱᱮ ᱥᱟᱱᱛᱟᱲ ᱨᱚᱲ ᱴᱟᱜ ᱠᱷᱩᱵ ᱮᱠᱴᱟ ᱵᱟᱭ ᱵᱟᱲᱟᱭ ᱜᱮᱭᱟ, ᱛᱚᱵᱮ ᱪᱮᱫ ᱢᱮᱛᱟᱭ ᱜᱮᱭᱟᱞᱮ ᱡᱮ ᱟᱢ ᱚᱲᱟᱜ ᱨᱮᱫᱚ ᱥᱟᱱᱛᱟᱲ ᱛᱮᱜᱮ ᱨᱚᱲ ᱢᱮ ᱢᱮᱱᱛᱮ᱾ ᱢᱮᱜᱽᱞᱟᱞ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱢᱮᱱᱩᱭᱮᱞ ᱦᱟᱸᱥᱫᱟ, ᱡᱚᱦᱟᱨ ᱜᱮ᱾ ᱥᱚᱵᱤᱛᱟ ᱢᱩᱨᱢᱩ, ᱡᱮ ᱞᱟᱹᱭ ᱠᱮᱜᱼᱟ ᱞᱤᱧ ᱛᱚ, ᱥᱟᱫᱷᱤᱱᱚᱛᱟ ᱢᱟᱱᱮ ᱟᱵᱚ ᱫᱮᱥ ᱡᱚᱠᱷᱚᱱ ᱥᱟᱫᱷᱤᱱ ᱟᱠᱟᱱ ᱛᱟᱵᱚᱣᱟ, ᱚᱱᱟ ᱢᱤᱫ ᱫᱤᱱ ᱞᱟᱦᱟᱨᱮ᱾ ᱤᱧ ᱫᱚ ᱱᱟᱯᱟᱭ ᱨᱮᱜᱮ ᱢᱤᱱᱟᱹᱧᱟ, ᱯᱷᱚᱨ ᱭᱩ᱾ ᱯᱨᱚᱵᱷᱟᱛ, ᱡᱚᱦᱟᱨ ᱜᱮ᱾ ᱯᱨᱮᱢ ᱠᱩᱢᱟᱨ, ᱡᱚᱦᱟᱨ ᱜᱮ᱾ ᱢᱟᱞᱫᱟ ᱫᱚ ᱟᱹᱰᱤ ᱥᱟᱺᱜᱤᱧ ᱜᱮᱭᱟ᱾ ᱥᱚᱧᱡᱤᱵ ᱥᱚᱨᱮᱱ, ᱢᱟᱞᱫᱟ ᱫᱚ ᱟᱹᱰᱤ ᱥᱟᱺᱜᱤᱧ ᱜᱮᱭᱟ, ᱠᱳᱞᱠᱟᱛᱟ ᱠᱷᱚᱱ ᱦᱚᱸ ᱟᱹᱰᱤ ᱥᱟᱺᱜᱤᱧ ᱜᱮᱭᱟ ᱚᱱᱟ ᱫᱚ᱾ ᱟᱨ ᱢᱟᱞᱫᱟ ᱫᱚ ᱵᱟᱹᱧ ᱥᱮᱱ ᱟᱠᱟᱱᱟ ᱱᱟᱜ᱾ ᱦᱮᱸ, ᱰᱤᱜᱽᱨᱟ, ᱦᱮᱸ, ᱞᱟᱹᱭ ᱢᱮ᱾ 11, 12 ᱫᱚ ᱠᱟᱪᱨᱟᱯᱟᱲᱟ ᱚᱠᱟ ᱥᱠᱩᱞ ᱨᱮ? ᱚᱠᱟ ᱥᱠᱩᱞ? ᱵᱟᱹᱧ ᱵᱟᱰᱟᱭ ᱜᱮᱭᱟ᱾ ᱮᱢ ᱟᱨ ᱥᱚᱨᱮᱱ, ᱛᱮᱦᱮᱧ ᱫᱚ ᱠᱩᱸᱫᱽᱨᱤ ᱟᱨ ᱟᱹᱞᱩ ᱜᱮᱠᱚ ᱩᱛᱩᱭᱮᱫᱼᱟ ᱱᱟᱜ᱾ ᱠᱩᱸᱫᱽᱨᱤ ᱟᱨ ᱟᱹᱞᱩ ᱛᱮᱦᱮᱧ ᱫᱚ᱾ ᱮᱢ ᱟᱨ ᱥᱚᱨᱮᱱ, ᱟᱨ ᱟᱹᱵᱤᱱ ᱫᱚ ᱱᱟᱜ ᱛᱮᱦᱮᱧ ᱫᱚ ᱵᱟᱭᱨᱮ ᱵᱤᱱ ᱡᱚᱢᱟ ᱛᱚ? ᱰᱤᱜᱽᱨᱟ, ᱡᱟᱦᱟᱸ ᱠᱟᱛᱷᱟᱢ ᱞᱟᱹᱭᱮᱜᱼᱟ, ᱡᱷᱚᱛᱚ ᱦᱚᱲ ᱫᱚ ᱵᱟᱠᱚ ᱥᱚᱢᱟᱱᱟ ᱠᱚ, ᱦᱮᱸ ᱥᱮ? ᱟᱨ ᱠᱤᱪᱷᱩ ᱢᱮᱱᱟᱜ ᱠᱚᱣᱟ ᱡᱮ ᱟᱨ ᱢᱤᱫ ᱦᱚᱲ ᱡᱚᱠᱷᱚᱱ ᱨᱮᱥᱯᱮᱠᱴ ᱮᱢ ᱮᱢᱟᱭ ᱠᱟᱱᱟ, ᱛᱚ ᱩᱱᱤ ᱦᱚᱸ ᱪᱤᱱᱛᱟᱹᱭᱟᱭ ᱡᱮ ᱤᱧ ᱦᱚᱸ ᱠᱟᱹᱴᱤᱡ ᱥᱚᱢᱢᱟᱱ ᱮᱢ ᱫᱚᱨᱠᱟᱨ, ᱦᱮᱸ ᱥᱮ? ᱡᱚᱛᱚ ᱦᱚᱲ ᱫᱚ ᱚᱱᱟ ᱠᱟᱛᱷᱟ ᱵᱟᱠᱚ ᱪᱤᱱᱛᱟᱹᱭ ᱜᱮᱭᱟ ᱠᱚ, ᱵᱟᱴ ᱠᱤᱪᱷᱩ ᱦᱚᱲ ᱢᱮᱱᱟᱜ ᱠᱚᱣᱟ ᱡᱮ ᱥᱚᱢᱚᱭ ᱵᱟᱝ ᱛᱟᱦᱮᱸ ᱨᱮᱦᱚᱸ ᱱᱚᱝᱠᱟᱱ ᱢᱤᱫᱴᱟᱝ ᱵᱷᱩᱞ ᱵᱩᱡᱷᱟᱹᱣ ᱵᱩᱡᱷᱟᱹᱣ ᱦᱩᱭᱩᱜ ᱜᱮᱭᱟ᱾ ᱫᱟᱠᱟᱢ ᱡᱚᱢᱮᱜᱼᱟ, ᱥᱚᱧᱡᱚᱭ ᱵᱟᱥᱠᱮ? ᱥᱤᱵᱩ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱥᱚᱢᱢᱟᱱ ᱡᱚᱠᱷᱚᱱ ᱮᱢᱟᱭᱟᱢ, ᱤᱧ ᱫᱩᱧ ᱢᱚᱱᱮᱭᱟ ᱡᱮ ᱟᱨ ᱢᱤᱫ ᱦᱚᱲ ᱥᱚᱢᱢᱟᱱ ᱦᱚᱸ ᱮᱢ ᱫᱚᱨᱠᱟᱨ ᱜᱮ ᱠᱟᱱᱟ᱾ ᱟᱪᱪᱷᱟ, ᱛᱟᱦᱞᱮ ᱟᱭᱳ ᱵᱟᱵᱟ ᱛᱤᱠᱤᱱ, ᱟᱢ ᱢᱟ, ᱢᱟᱱᱮ, ᱮᱢ ᱟᱨ, ᱛᱟᱦᱞᱮ ᱟᱢ ᱢᱟ ᱟᱭᱳ ᱵᱟᱵᱟ ᱛᱤᱠᱤᱱ, ᱢᱟᱱᱮ, BSc ᱠᱤᱱ ᱯᱟᱲᱦᱟᱣ ᱦᱚᱪᱚ ᱟᱠᱟᱫ ᱢᱮᱭᱟ, ᱢᱤᱫᱴᱟᱝ ᱵᱷᱟᱜᱮ ᱨᱟᱥᱛᱟ ᱠᱤᱱ ᱫᱮᱠᱷᱟᱣ ᱟᱠᱟᱫ ᱢᱮᱭᱟ, ᱚᱱᱟ ᱢᱟ ᱤᱧ ᱢᱟᱧ ᱢᱚᱱᱮᱭᱟ᱾ ᱛᱚ ᱚᱱᱟ ᱨᱟᱥᱛᱟ ᱛᱮ ᱪᱟᱞᱟᱣ ᱩᱪᱤᱛ᱾ ᱟᱪᱪᱷᱟ᱾ ᱟᱫᱚ ᱡᱟᱦᱟᱸ ᱠᱟᱹᱢᱤ ᱱᱤᱛᱚᱜ ᱵᱤᱱ ᱠᱚᱨᱟᱣᱮᱫ ᱛᱟᱦᱮᱸᱫ ᱫᱚ ᱮᱢ ᱟᱨ ᱥᱚᱨᱮᱱ, ᱵᱟᱨᱦᱮ ᱨᱮᱜᱮ ᱡᱚᱢ ᱢᱟ ᱦᱩᱭᱩᱜ ᱛᱟᱵᱤᱱᱟ ᱱᱟᱜ᱾ ᱡᱟᱦᱟᱸ ᱠᱟᱹᱢᱤ, ᱜᱟᱹᱰᱤ ᱵᱤᱱ ᱴᱷᱤᱠ ᱩᱛᱟᱹᱨ ᱠᱮᱜᱼᱟ, ᱠᱚᱢᱯᱞᱤᱴ ᱦᱩᱭᱱᱟ? मतलब है कि जितना ᱟᱹᱰᱤ ᱡᱚᱛᱚ ᱦᱚᱲ ᱫᱚ ᱵᱟᱠᱚ ᱵᱩᱡᱷᱟᱹᱣ ᱜᱮᱭᱟ ᱠᱚ ᱚᱱᱟ ᱡᱤᱱᱤᱥ, ᱡᱮ ᱟᱫᱚ ᱡᱮᱴᱟ ᱟᱢᱮᱢ ᱞᱟᱹᱭᱮᱜᱼᱟ ᱡᱮ ᱛᱳᱢᱟᱨ ᱫᱩᱞᱟᱹᱲ ᱢᱟ ᱫᱩᱞᱟᱹᱲ ᱜᱮ, ᱪᱮᱫ ᱞᱮᱠᱟᱱ ᱫᱩᱞᱟᱹᱲ ᱚᱱᱟ ᱦᱚᱸ ᱞᱟᱹᱭ ᱦᱩᱭᱩᱜ ᱛᱟᱢᱟ᱾ ᱡᱮᱢᱚᱱ, ᱵᱚᱭᱦᱟ ᱫᱩᱞᱟᱹᱲ ᱢᱮᱱᱟᱜ ᱟᱹᱱᱤᱡ, ᱟᱨ ᱢᱤᱫᱴᱟᱝ ᱢᱮᱱᱟᱜ ᱟᱹᱱᱤᱡ ᱡᱮᱴᱟ ᱞᱟᱵᱷ, ᱡᱮᱴᱟ ᱡᱷᱚᱛᱚ ᱠᱷᱚᱱ ᱟᱞᱟᱜᱽ ᱟᱨᱠᱤ, ᱦᱮᱸ ᱥᱮ? ᱛᱚ, ᱚᱠᱟ ᱫᱩᱞᱟᱹᱲ ᱨᱮᱱᱟᱜ ᱠᱟᱛᱷᱟᱢ ᱞᱟᱹᱭᱮᱜᱼᱟ ᱱᱟ, ᱚᱱᱟ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱴ ᱡᱩᱫᱤ ᱵᱚᱭᱦᱟ ᱫᱩᱞᱟᱹᱲ ᱵᱟ ᱯᱷᱮᱢᱮᱞᱤ ᱱᱤᱝᱠᱟᱹ ᱫᱩᱞᱟᱹᱲ ᱡᱩᱫᱤ ᱛᱟᱦᱮᱱᱟ, ᱵᱟ ᱚᱱᱟ ᱠᱟᱛᱷᱟᱢ ᱞᱟᱹᱭᱮᱜᱼᱟ, ᱛᱟᱦᱞᱮ ᱚᱱᱟ ᱫᱚ ᱱᱤᱛᱚᱜ ᱵᱟᱝ ᱵᱩᱡᱷᱟᱹᱣ ᱨᱮᱦᱚᱸ, ᱯᱚᱨᱮᱛᱮ ᱨᱮᱦᱚᱸ ᱵᱩᱡᱷᱟᱹᱣᱟᱭ ᱚᱱᱟ ᱡᱤᱱᱤᱥ᱾ ᱥᱚᱧᱡᱤᱵ, ᱳᱠᱮ, ᱟᱨᱚ ᱦᱤᱡᱩᱜ ᱛᱟᱵᱤᱱ, ᱟᱵᱟᱨ ᱦᱤᱡᱩᱜ ᱵᱤᱱ ᱱᱟᱜ᱾ ᱠᱩᱱᱫᱽᱨᱟᱭ, ᱡᱚᱦᱟᱨ ᱜᱮ, ᱪᱮᱫ ᱞᱮᱠᱟ ᱢᱮᱱᱟᱢᱟ? ᱟᱹᱰᱤ ᱫᱤᱱ ᱯᱚᱨ ᱟᱵᱟᱨ ᱞᱟᱭᱤᱵᱷ ᱨᱮᱢ ᱦᱮᱡ ᱮᱱᱟ᱾ ᱟᱪᱪᱷᱟ, ᱮᱢ ᱟᱨ ᱥᱚᱨᱮᱱ, ᱟᱪᱪᱷᱟ, ᱱᱤᱛᱚᱜ ᱵᱤᱱ ᱦᱮᱡ ᱟᱠᱟᱱᱟ ᱨᱩᱢ ᱨᱮ ᱵᱟᱝ? ᱱᱟᱵᱤᱱ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ ᱱᱟᱵᱤᱱ? ᱥᱟᱵᱤᱛᱟ ᱢᱩᱨᱢᱩ, ᱵᱟᱹᱵᱤᱱ ᱞᱟᱹᱭᱮᱜᱼᱟ ᱪᱮᱫᱟᱜ? ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱ ᱚᱵᱚᱥᱥᱳᱭ ᱞᱟᱹᱭ ᱛᱟᱵᱚ ᱵᱤᱱ᱾ ᱟᱹᱵᱤᱱᱟᱜ ᱥᱯᱮᱥᱟᱞ ᱫᱤᱱ ᱚᱠᱟ ᱠᱟᱱᱟ ᱵᱟᱹᱵᱤᱱ ᱞᱟᱹᱭ ᱞᱮᱜᱼᱟ᱾ ᱤᱧ ᱢᱟᱵᱤᱱ ᱠᱩᱞᱤ ᱠᱤᱫᱤᱧᱟ, ᱤᱧ ᱢᱟᱧ ᱞᱟᱹᱭᱟᱫ ᱵᱚᱱᱟ, ᱟᱯᱮ ᱠᱚᱦᱚᱸ ᱠᱟᱹᱴᱤᱡ ᱞᱟᱹᱭ ᱛᱟᱵᱚ ᱯᱮ᱾ ᱰᱤᱜᱽᱨᱟ, ᱱᱚᱣᱟ ᱫᱚ ᱱᱟᱯᱟᱭ ᱠᱟᱛᱷᱟ ᱠᱟᱱᱟ, ᱴᱷᱤᱠ ᱜᱮᱭᱟ᱾ ᱡᱟᱦᱟᱸ ᱢᱟᱱᱩᱥ, ᱫᱮᱠᱷᱚ, ᱡᱟᱦᱟᱸᱭ ᱢᱟᱱᱩᱥ ᱟᱢᱮᱢ ᱢᱮᱛᱟᱭᱟ, ᱩᱱᱤ ᱡᱟᱛᱮ ᱟᱢᱟᱜ, ᱢᱟᱱᱮ, ᱢᱟᱥᱛᱤ ᱨᱮ ᱵᱟ ᱦᱟᱣᱟ ᱨᱮ ᱠᱟᱛᱷᱟ ᱡᱟᱛᱮ ᱟᱞᱚ ᱩᱲᱟᱹᱣ ᱜᱚᱫ ᱠᱟᱜ ᱛᱟᱢ ᱢᱟᱭ, ᱚᱱᱠᱟᱱ ᱦᱚᱲ ᱴᱷᱮᱱ ᱞᱟᱹᱭ ᱩᱪᱤᱛ, ᱦᱮᱸ ᱥᱮ? ᱛᱚ ᱚᱱᱟ ᱠᱚ ᱠᱟᱹᱴᱤᱡ ᱮᱢ ᱠᱷᱮᱭᱟᱞᱟ᱾ ᱟᱨ ᱡᱷᱚᱛᱚ ᱦᱚᱲ ᱫᱚ, ᱠᱚᱲᱟ ᱦᱚᱯᱚᱱ ᱵᱚᱞᱚ ᱵᱟ ᱠᱩᱲᱤ ᱦᱚᱯᱚᱱ ᱵᱚᱞᱚ, ᱵᱟᱵᱚ ᱥᱚᱢᱟᱱᱟᱵᱚᱱ᱾ ᱱᱚᱣᱟ ᱢᱚᱬᱮ ᱜᱚᱴᱟᱝ ᱠᱟᱹᱴᱩᱵ ᱡᱷᱚᱛᱚ ᱵᱟᱝ ᱥᱚᱢᱟᱱᱟ᱾ ᱚᱠᱚᱭ ᱟᱢᱮᱢ ᱵᱩᱡᱷᱟᱹᱣᱟᱭᱟ, ᱩᱱᱤ ᱱᱤᱛᱚᱜ ᱵᱟᱭ ᱵᱩᱡᱷᱟᱹᱣᱟᱭ, ᱵᱟᱴ ᱪᱮᱫ ᱪᱚᱝ, ᱚᱠᱟᱨᱮ ᱪᱚᱝ ᱪᱮᱫ ᱪᱤᱠᱟᱹ ᱠᱟᱱᱟ, ᱯᱚᱨᱮᱛᱮ ᱨᱮᱦᱚᱸ ᱚᱱᱟ ᱫᱚ ᱱᱟᱜ ᱵᱩᱡᱷᱟᱹᱣᱟᱭ ᱯᱟᱞᱮ᱾ Thank you, Ghasinath Hansda. ᱤᱧᱟᱹᱜ ᱢᱚᱱᱮ ᱦᱩᱭᱩᱜ ᱠᱟᱱᱟ ᱱᱚᱝᱠᱟ ᱜᱮ ᱨᱚᱯᱚᱲ ᱫᱚᱨᱠᱟᱨ᱾ ᱟᱨ ᱫᱩᱨᱭᱚᱫᱷᱚᱱ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱴᱷᱤᱠ ᱜᱮ ᱢᱮᱱᱟᱜ ᱢᱮᱭᱟ ᱠᱩᱱᱫᱟᱭ᱾ ᱦᱮᱸ, ᱱᱟᱯᱟᱭ ᱨᱮᱜᱮ ᱛᱟᱦᱮᱱ ᱛᱟᱵᱚ ᱢᱮ᱾ ᱟᱨ ᱚᱵᱷᱤᱱᱟᱛᱷ, ᱡᱚᱦᱟᱨ ᱜᱮ᱾ ᱟᱪᱪᱷᱟ, ᱵᱷᱤᱢᱟ ᱫᱟ, ᱚᱵᱚᱥᱥᱳᱭ ᱟᱨᱚ ᱠᱤᱱᱛᱩ ᱦᱤᱡᱩᱜ ᱢᱮᱱᱟᱜ᱾ ᱱᱤᱛᱚᱜ ᱢᱟ ᱰᱤᱭᱩᱴᱤ ᱨᱮ ᱢᱮᱱᱟᱜ ᱢᱮᱭᱟ, ᱡᱚᱠᱷᱚᱱ 10ᱴᱟ ᱟᱨᱠᱤ ᱪᱷᱩᱴᱤᱜ ᱟᱢ, ᱛᱚ ᱞᱚᱜᱚᱱ ᱞᱚᱜᱚᱱ ᱟᱨ ᱚᱲᱟᱜ ᱠᱚᱨᱮ ᱦᱤᱡᱩᱜ ᱢᱮ, ᱴᱟᱭᱤᱢ ᱵᱟᱝ ᱣᱮᱥᱴ ᱠᱟᱛᱮ᱾ ᱜᱷᱟᱥᱤᱱᱟᱛᱷ, ᱞᱟᱹᱭ ᱠᱮᱜ ᱟᱹᱧ ᱛᱚ᱾ ᱚᱵᱚᱥᱥᱳᱭ, ᱡᱚᱛᱚᱴᱟ ᱤᱧ ᱪᱮᱥᱴᱟᱭᱟ, ᱜᱷᱟᱥᱤᱱᱟᱛᱷ ᱦᱟᱸᱥᱫᱟ, ᱡᱚᱛᱚᱴᱟ ᱤᱧ ᱪᱮᱥᱴᱟᱭᱟ ᱡᱮ ᱢᱟᱱᱮ ᱦᱮᱯᱤᱱᱮᱥ ᱠᱟᱛᱮ ᱜᱮ ᱡᱷᱚᱛᱚ ᱦᱚᱲ ᱥᱟᱞᱟᱜ ᱨᱚᱯᱚᱲ ᱨᱮᱱᱟᱜ, ᱵᱟᱴ ᱛᱤᱱ ᱡᱚᱠᱷᱚᱡ, ᱱᱤᱛᱚᱜ ᱟᱯᱮ ᱠᱚ ᱥᱟᱞᱟᱜ ᱮᱵᱷᱨᱤᱰᱮ ᱜᱮ ᱤᱧ ᱪᱮᱥᱴᱟᱭ ᱜᱮᱭᱟ ᱡᱮ ᱱᱟᱯᱟᱭ ᱛᱮ ᱨᱚᱯᱚᱲ, ᱦᱮᱸᱥᱮ? ᱟᱨ ᱱᱚᱣᱟ ᱫᱚ ᱤᱧᱟᱹᱜ ᱢᱚᱱᱮᱭ ᱜᱤᱭᱟᱹᱧ ᱡᱮ ᱡᱟᱦᱟᱸᱭ ᱦᱚᱲ ᱥᱟᱞᱟᱜ ᱜᱮ, ᱱᱚᱣᱟ ᱫᱚ ᱤᱧᱟᱹᱜ ᱞᱟᱭᱤᱵᱷ ᱵᱷᱤᱰᱤᱭᱳ ᱠᱟᱱᱟ, ᱵᱟᱴ ᱞᱟᱭᱤᱵᱷ ᱨᱮ ᱪᱮᱫ ᱪᱤᱠᱟᱹᱜ ᱠᱟᱱ ᱛᱤᱧᱟᱹ ᱵᱟᱝ ᱪᱤᱠᱟᱹᱜ ᱠᱟᱱ ᱛᱤᱧᱟᱹ, ᱩᱱᱟᱹᱜ ᱫᱚ ᱵᱟᱹᱧ ᱢᱚᱱᱮᱭ ᱜᱮᱭᱟ ᱡᱮ ᱚᱱᱟ ᱠᱚ ᱡᱤᱱᱤᱥ, ᱵᱟᱴ ᱡᱷᱚᱛᱚ ᱦᱚᱲ ᱥᱟᱞᱟᱜ ᱦᱟᱹᱥᱤ ᱠᱷᱩᱥᱤ ᱛᱮ ᱨᱚᱯᱚᱲ ᱫᱚᱨᱠᱟᱨ ᱠᱟᱱᱟ᱾ ᱡᱷᱚᱛᱚ ᱦᱚᱲᱟᱜ ᱞᱟᱭᱤᱯᱷ ᱨᱮᱜᱮ ᱯᱨᱚᱵᱞᱮᱢ ᱫᱚ ᱛᱟᱦᱮᱱᱟ, ᱟᱨ ᱠᱤᱪᱷᱩ ᱠᱤᱪᱷᱩ ᱫᱤᱱ ᱮᱢᱚᱱ ᱦᱚᱸ ᱪᱟᱞᱟᱣ ᱟᱠᱟᱱ ᱛᱤᱧᱟ ᱡᱮ ᱦᱚᱭᱛᱳ ᱟᱯᱮ ᱠᱚ ᱥᱟᱞᱟᱜ ᱦᱚᱭᱛᱳ ᱚᱱᱠᱟ ᱦᱟᱹᱥᱤ ᱢᱩᱠᱷ ᱛᱮ ᱵᱟᱹᱧ ᱛᱟᱦᱮᱸ ᱠᱟᱱᱟ, ᱠᱤᱱᱛᱩ ᱨᱤᱯᱞᱟᱭ ᱤᱧ ᱮᱢ ᱟᱠᱟᱫ ᱵᱚᱱᱟ᱾ ᱚᱱᱟ ᱫᱚ ᱞᱟᱭᱤᱯᱷ ᱨᱮ ᱠᱷᱩᱵ ᱜᱮ ᱵᱮᱰ ᱫᱤᱱ ᱛᱟᱦᱮᱸ ᱞᱮᱱᱟ᱾ ᱥᱚᱧᱡᱚᱭ ᱵᱟᱥᱠᱮ, ᱵᱟᱹᱧ ᱵᱟᱰᱟᱭᱟ ᱱᱟ ᱚᱱᱟ ᱫᱚ, ᱟᱹᱰᱤ ᱟᱹᱰᱤ ᱥᱟᱨᱦᱟᱣ᱾ ᱟᱨ ᱟᱪᱪᱷᱟ᱾ BST ᱵᱨᱳ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? MR Soren, ᱟᱹᱞᱤᱧ ᱱᱚᱰᱮ ᱫᱚ ᱯᱷᱟᱱᱥᱚᱱ ᱫᱚ ᱱᱟᱜ ᱦᱩᱭᱩᱜᱼᱟ, ᱡᱮᱴᱟ ᱞᱟᱹᱭᱮᱜᱼᱟ ᱞᱤᱧ ᱱᱟᱜ, ᱟᱞᱮ ᱱᱚᱰᱮ ᱡᱟᱦᱟᱸ ᱢᱚᱞᱞᱟ ᱵᱤᱞᱟᱹ ᱨᱟᱛ ᱮᱱᱮᱡ, ᱡᱮᱴᱟ ᱡᱮᱫᱤᱱ ᱫᱤᱠᱩ ᱨᱟᱛ, ᱤᱱ ᱦᱤᱞᱳᱜ ᱫᱚ ᱵᱟᱝ ᱜᱮ, ᱛᱟᱨ ᱯᱚᱨᱮᱨ ᱫᱤᱱ, ᱢᱟᱱᱮ ᱦᱩᱭᱩᱜ ᱠᱟᱱᱟ 7-8 ᱛᱟᱹᱨᱤᱠᱷ, ᱨᱟᱛ ᱮᱱᱮᱡ ᱦᱩᱭᱩᱜᱼᱟ, ᱥᱚᱡᱟ ᱨᱟᱛ ᱦᱚᱸ, ᱩᱞᱴᱟᱹ ᱨᱟᱛ ᱦᱚᱸ᱾ ᱦᱤᱡᱩᱜ ᱵᱤᱱ ᱱᱟ ᱚᱵᱚᱥᱥᱳᱭ᱾ ᱨᱟᱥᱤᱠ ᱴᱩᱰᱩ, ᱡᱚᱦᱟᱨ ᱜᱮ᱾ ᱰᱤᱝᱨᱟ DJ, ᱤᱧ ᱫᱚ ᱡᱷᱚᱛᱚ ᱠᱷᱚᱱ, ᱢᱟᱱᱮ, ᱠᱷᱟᱵᱟᱨ ᱢᱚᱫᱽᱫᱷᱮ ᱨᱮᱫᱚ, ᱢᱟᱱᱮ ᱪᱮᱫ, ᱠᱷᱟᱵᱟᱨ ᱫᱚ ᱵᱟᱝ, ᱯᱷᱟᱥᱴ ᱯᱷᱩᱰ ᱢᱚᱫᱽᱫᱷᱮ ᱨᱮᱜᱮ ᱡᱟᱹᱥᱛᱤᱧ ᱠᱩᱥᱤᱭᱟᱜ ᱜᱮᱭᱟ ᱤᱧ ᱫᱚ, ᱪᱮᱫ ᱤᱧ ᱞᱟᱹᱭᱟ, ᱠᱷᱟᱱᱮ ᱢᱮ ᱫᱚ ᱵᱤᱨᱭᱟᱱᱤᱧ ᱠᱩᱥᱤᱭᱟᱜ ᱜᱮᱭᱟ᱾ ᱱᱤᱭᱟᱹ ᱛᱤᱧ, ᱢᱟᱱᱮ, ᱯᱷᱮᱵᱟᱨᱮᱴ ᱛᱤᱧ ᱵᱤᱨᱭᱟᱱᱤ᱾ ᱢᱩᱨᱢᱩ ᱥᱚᱝᱠᱚᱨ, ᱡᱚᱦᱟᱨ ᱜᱮ᱾ ᱢᱩᱨᱢᱩ ᱥᱚᱝᱠᱚᱨ, ᱡᱚᱦᱟᱨ ᱜᱮ᱾ ᱚᱵᱚᱥᱥᱳᱭ, ᱮᱢ ᱟᱨ ᱥᱚᱨᱮᱱ, ᱱᱚᱣᱟ ᱢᱟ ᱱᱤᱡᱮᱨᱟᱜ ᱪᱮᱛᱟᱱ ᱨᱮᱜᱮ ᱰᱤᱯᱮᱱᱰ ᱛᱟᱦᱮᱱᱟ ᱡᱮ ᱪᱮᱫ ᱞᱮᱠᱟᱛᱮ ᱤᱧ ᱱᱚᱣᱟ ᱡᱤᱱᱤᱥᱴᱟ ᱯᱨᱚᱵᱞᱮᱢ ᱛᱟᱦᱮᱱᱤᱧ, ᱵᱟᱴ ᱠᱤᱪᱷᱩ ᱜᱷᱟᱹᱲᱤᱡ ᱞᱟᱹᱜᱤᱫ, ᱠᱤᱪᱷᱩ ᱴᱟᱭᱤᱢ ᱞᱟᱹᱜᱤᱫ ᱯᱨᱚᱵᱞᱮᱢᱴᱟ ᱛᱟᱦᱮᱱᱟ, ᱡᱮ ᱯᱨᱚᱵᱞᱮᱢᱴᱟ ᱡᱷᱚᱛᱚ ᱦᱚᱲ ᱜᱮᱵᱚᱱ ᱪᱮᱥᱴᱟᱭᱟᱵᱚᱱ ᱡᱮ ᱱᱤᱭᱟᱹ ᱯᱨᱚᱵᱞᱮᱢᱴᱟ ᱪᱮᱫ ᱞᱮᱠᱟᱛᱮ ᱥᱚᱞᱵᱷ ᱦᱮᱸ ᱥᱮ? ᱚᱱᱟ ᱜᱮᱵᱚᱱ ᱪᱮᱥᱴᱟᱭᱟᱵᱚᱱ᱾ ᱱᱟᱨᱥᱤᱝ, ᱡᱚᱦᱟᱨ ᱜᱮ᱾ ᱮᱢ ᱟᱨ ᱥᱚᱨᱮᱱ, ᱚᱵᱚᱥᱥᱳᱭ ᱦᱤᱡᱩᱜ ᱛᱟᱵᱚ ᱵᱤᱱ, ᱟᱨ ᱡᱚᱠᱷᱚᱱ ᱵᱤᱱ ᱦᱤᱡᱩᱜᱼᱟ, ᱠᱟᱹᱴᱤᱡ ᱵᱟᱰᱟᱭ ᱦᱚᱪᱚᱧ ᱵᱤᱱ᱾ ᱪᱤᱠᱮᱱ ᱵᱤᱨᱭᱟᱱᱤ ᱜᱮ, ᱰᱤᱜᱽᱨᱟ, ᱪᱤᱠᱮᱱ ᱵᱤᱨᱭᱟᱱᱤ ᱜᱮ, ᱪᱤᱠᱮᱱ ᱵᱤᱨᱭᱟᱱᱤ ᱟᱨ ᱢᱚᱴᱚᱱ ᱵᱤᱨᱭᱟᱱᱤ, ᱱᱤᱭᱟᱹ ᱵᱟᱨᱭᱟ ᱜᱮ, ᱱᱤᱭᱟᱹ ᱟᱨᱠᱤ᱾ ᱢᱚᱝᱜᱚᱞ ᱦᱟᱸᱥᱫᱟ, ᱡᱚᱦᱟᱨ ᱜᱮ᱾ ᱴᱷᱤᱠ ᱜᱮ, ᱮᱢ ᱟᱨ ᱥᱚᱨᱮᱱ, ᱩᱭᱦᱟᱹᱨ ᱟᱹᱵᱤᱱᱟᱹᱧ ᱱᱟᱜ᱾ ᱟᱪᱪᱷᱟ, ᱢᱩᱨᱢᱩ, ᱥᱟᱱᱛᱟᱲ ᱛᱮ ᱞᱟᱹᱭ ᱢᱮ, ᱡᱚᱦᱟᱨ ᱜᱮ᱾ ᱜᱷᱟᱥᱤᱱᱟᱛᱷ ᱦᱟᱸᱥᱫᱟ, ᱤᱧ ᱵᱟᱲᱟᱭᱮᱫ ᱜᱤᱭᱟᱹᱧ ᱡᱮ ᱤᱧ ᱪᱮᱫ ᱤᱧ ᱪᱤᱠᱟᱹᱭᱮᱫ ᱜᱮᱭᱟ ᱢᱮᱱᱛᱮ, ᱦᱮᱸ ᱥᱮ? ᱚᱱᱟ ᱫᱚ ᱡᱷᱚᱛᱚ ᱱᱤᱡᱮ ᱪᱮᱛᱟᱱ ᱨᱮᱜᱮ ᱰᱤᱯᱮᱱᱰᱟᱭ᱾ ᱫᱮᱠᱷᱚ, ᱤᱧ ᱪᱮᱫ ᱤᱧ ᱪᱤᱠᱟᱹᱭᱟ ᱵᱟ ᱚᱠᱟ ᱰᱤᱥᱤᱥᱚᱱ ᱦᱟᱛᱟᱣ ᱞᱮᱱᱠᱷᱟᱱ ᱡᱮ ᱵᱮᱴᱟᱨᱚᱜᱼᱟ, ᱚᱱᱟ ᱫᱚ ᱡᱷᱚᱛᱚ ᱤᱧ ᱪᱮᱛᱟᱱ ᱨᱮᱜᱮ ᱥᱮ᱾ ᱵᱟ ᱤᱧ ᱡᱩᱫᱤ ᱵᱟᱹᱧ ᱫᱟᱲᱮᱭᱟᱜ ᱠᱷᱟᱱᱮ, ᱚᱱᱟ ᱠᱚ ᱞᱟᱹᱜᱤᱫ ᱢᱟ ᱚᱲᱟᱜ ᱦᱚᱲ ᱦᱚᱸ ᱢᱮᱱᱟᱜ ᱠᱚᱣᱟ, ᱛᱚ ᱚᱱᱟ ᱩᱱᱠᱩ ᱴᱷᱮᱱ ᱦᱚᱸ ᱠᱟᱹᱴᱤᱡ ᱤᱧ ᱥᱮᱭᱟᱨ ᱜᱮᱭᱟ᱾ ᱦᱩᱯᱱᱤ ᱢᱟᱱᱰᱤ, ᱡᱚᱦᱟᱨ ᱜᱮ᱾ ᱯᱨᱚᱵᱷᱟᱠᱚᱨ ᱥᱚᱨᱮᱱ, ᱡᱚᱦᱟᱨ ᱜᱮ᱾ Thank you. Prabhakar Soren, ᱚᱠᱟ ᱠᱷᱚᱱ ᱵᱤᱱ ᱞᱟᱹᱭᱮᱜᱼᱟ? ᱱᱟᱨᱥᱤᱝ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱡ? ᱟᱪᱪᱷᱟ, ᱟᱪᱪᱷᱟ, ᱚᱱᱟ ᱢᱮᱰᱤᱠᱮᱞ ᱨᱮ᱾ ᱟᱪᱪᱷᱟ, ᱡᱚᱭᱮᱱᱴ ᱨᱮᱱᱟᱜ ᱮᱠᱡᱟᱢ ᱮᱢ ᱮᱢ ᱞᱮᱜᱼᱟ ᱥᱮ ᱵᱟᱝ ᱜᱮ ᱚᱱᱟ ᱠᱚᱫᱚ, ᱵᱟᱵᱞᱩ? ᱡᱚᱭᱮᱱᱴ ᱨᱮᱱᱟᱜ ᱮᱠᱡᱟᱢ ᱮᱢ ᱮᱢ ᱞᱮᱜᱼᱟ? ᱢᱚᱝᱜᱚᱞ, thank U, ᱟᱹᱰᱤ ᱟᱹᱰᱤ ᱥᱟᱨᱦᱟᱣ᱾ ᱵᱟᱹᱧ ᱵᱟᱰᱟᱭᱟ ᱛᱤᱱᱟᱹᱜ ᱴᱟ, ᱟᱞᱮ ᱱᱚᱛᱮᱱᱟᱜ ᱵᱷᱟᱥᱟ ᱠᱟᱹᱴᱤᱡ ᱟᱞᱟᱜᱽ ᱜᱮᱭᱟ, ᱚᱠᱟ ᱚᱠᱟ ᱥᱴᱮᱴ ᱨᱮᱱᱟᱜ ᱟᱞᱟᱜᱽ ᱟᱞᱟᱜᱽ ᱵᱷᱟᱥᱟ᱾ ᱴᱷᱤᱠ ᱜᱮ, ᱮᱢ ᱟᱨ ᱥᱚᱨᱮᱱ, ᱟᱨᱚ ᱦᱤᱡᱩᱜ ᱵᱤᱱ ᱱᱟ ᱡᱚᱠᱷᱚᱱ ᱥᱚᱢᱚᱭ ᱵᱤᱱ ᱧᱟᱢᱟ᱾ ᱴᱷᱤᱠ ᱜᱮᱭᱟ, ᱰᱤᱝᱨᱟ, ᱴᱷᱤᱠ ᱜᱮᱭᱟ, ᱟᱨᱚ ᱱᱟᱜ ᱦᱤᱡᱩᱜ ᱢᱮ, ᱦᱤᱡᱩᱜ ᱵᱤᱱ ᱡᱚᱠᱷᱚᱱ ᱥᱚᱢᱚᱭ ᱵᱤᱱ ᱧᱟᱢᱟ ᱟᱹᱞᱤᱧᱟᱜ ᱞᱟᱭᱤᱵᱷ ᱨᱮ᱾ ᱢᱩᱨᱢᱩ ᱥᱚᱨᱠᱟᱨ, ᱦᱮᱸ, ᱡᱷᱚᱛᱚ ᱠᱚᱜᱮ ᱵᱟᱵᱟ ᱟᱭᱳ ᱛᱮᱠᱚ ᱡᱷᱚᱛᱚ ᱠᱚᱜᱮ ᱠᱚ ᱢᱚᱡᱽ ᱜᱮᱭᱟ ᱠᱚ᱾ ᱮᱢ ᱟᱨ ᱥᱚᱨᱮᱱ, ᱟᱪᱪᱷᱟ, ᱜᱩᱰ ᱱᱟᱭᱤᱴ, ᱳᱠᱮ, ᱟᱹᱰᱤ ᱟᱹᱰᱤ ᱥᱟᱨᱦᱟᱣ, ᱟᱨᱚ ᱦᱤᱡᱩᱜ ᱛᱟᱵᱚᱱ ᱯᱮ ᱱᱟᱜ᱾ ᱡᱟᱠᱟᱛ ᱴᱩᱰᱩ, ᱡᱚᱦᱟᱨ ᱜᱮ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱩᱛᱩᱞᱟᱞ ᱥᱚᱨᱮᱱ, ᱡᱚᱦᱟᱨ ᱜᱮ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱰᱤᱜᱽᱨᱟ, ᱚᱵᱚᱥᱥᱳᱭ, ᱤᱧ ᱫᱩᱧ ᱞᱟᱹᱭᱟ ᱡᱮ ᱡᱷᱚᱛᱚ ᱦᱚᱲ ᱥᱟᱞᱟᱜ ᱜᱮ ᱠᱟᱹᱴᱤᱡ ᱟᱵᱚ ᱥᱟᱱᱛᱟᱲ ᱥᱚᱢᱟᱡᱽ ᱨᱮ ᱡᱮᱴᱟᱧ ᱵᱟᱲᱟᱭᱟ ᱵᱟ ᱡᱮᱴᱩᱠᱩ ᱥᱤᱠᱠᱷᱟᱧ ᱦᱟᱛᱟᱣ ᱟᱠᱟᱫᱼᱟ, ᱵᱟᱲᱟᱭᱟᱹᱧ ᱡᱮ ᱟᱢ ᱦᱚᱸ, ᱩᱱᱤ ᱦᱚᱸ ᱥᱚᱢᱢᱟᱱ ᱮᱢᱟᱭ ᱢᱮ, ᱟᱢ ᱦᱚᱸ ᱡᱟᱛᱮ ᱥᱚᱢᱢᱟᱱ ᱮᱢᱟᱢ ᱢᱟᱭ ᱟᱨᱠᱤ, ᱦᱮᱸ ᱥᱮ? ᱳᱠᱮ, ᱰᱤᱜᱽᱨᱟ, ᱟᱨᱚ ᱦᱤᱡᱩᱜ ᱵᱤᱱ ᱱᱟᱜ ᱞᱟᱭᱤᱵᱷ ᱨᱮ ᱡᱩᱫᱤ ᱥᱚᱢᱚᱭ ᱵᱤᱱ ᱧᱟᱢ ᱠᱷᱟᱱ᱾ ᱞᱟᱭᱥᱟᱭ ᱵᱮᱥᱨᱟ, ᱡᱚᱦᱟᱨ ᱜᱮ᱾ ᱚᱵᱷᱤᱱᱟᱱᱫ ᱥᱚᱨᱮᱱ, ᱞᱟᱭᱥᱟᱭ ᱵᱮᱥᱨᱟ, ᱡᱚᱦᱟᱨ ᱜᱮ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱞᱟᱭᱥᱟᱭ ᱵᱮᱥᱨᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱱᱟᱜ ᱞᱟᱭᱤᱵᱷ ᱨᱮ ᱦᱤᱡᱩᱜ ᱛᱟᱵᱚᱱ ᱯᱮ, ᱡᱮᱦᱮᱛᱩ ᱞᱟᱭᱤᱵᱷ ᱚᱠᱛᱚ ᱴᱟᱭᱤᱢ ᱦᱚᱸ ᱱᱟᱜ ᱪᱟᱵᱟᱜ ᱠᱟᱱ ᱛᱤᱧᱟ, ᱡᱟᱹᱥᱛᱤ ᱫᱚ ᱵᱟᱹᱱᱩᱜ ᱠᱟᱜ ᱛᱤᱧᱟ ᱱᱟᱜ᱾ ᱯᱟᱠᱠᱟ ᱞᱟᱭᱤᱵᱷ ᱨᱮ 1 ᱜᱷᱚᱱᱴᱟᱧ ᱛᱟᱦᱮᱱ ᱜᱮᱭᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱱᱤᱛ ᱦᱚᱸ, ᱵᱟᱯᱮ ᱞᱟᱹᱭ ᱞᱮᱫ ᱛᱟᱵᱚᱣᱟ ᱡᱮ ᱚᱠᱚᱭ ᱠᱚᱣᱟᱜ ᱥᱯᱮᱥᱟᱞ ᱫᱤᱱ ᱚᱠᱟ ᱠᱟᱱᱟ ᱢᱮᱱᱛᱮ᱾ ᱤᱧᱟᱹᱜ ᱢᱟ ᱡᱷᱚᱛᱚ ᱠᱷᱚᱱ ᱥᱯᱮᱥᱟᱞ ᱫᱤᱱ ᱫᱚ ᱦᱩᱭᱩᱜ ᱠᱟᱱᱟ ᱡᱟᱦᱟᱸ ᱤᱧᱟᱹᱜ ᱡᱟᱱᱟᱢ ᱢᱟᱦᱟ᱾ ᱤᱧ ᱫᱚ ᱚᱱᱟᱜᱤᱧ ᱢᱚᱱᱮᱭᱟ ᱡᱮ ᱤᱧᱟᱹᱜ ᱡᱷᱚᱛᱚ ᱠᱷᱚᱱ ᱚᱱᱟ ᱥᱯᱮᱥᱟᱞ ᱫᱤᱱ ᱞᱟᱭᱤᱯᱷ ᱨᱮᱱᱟᱜ᱾ ᱡᱚᱦᱟᱨ ᱜᱮ᱾ ᱵᱟᱞᱛᱟ, ᱡᱚᱦᱟᱨ ᱜᱮ᱾ ᱵᱟᱞᱛᱟ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱵᱟᱞᱛᱟ, ᱚᱠᱟ ᱠᱷᱚᱱᱮᱢ ᱞᱟᱹᱭᱮᱜᱼᱟ? ᱟᱪᱪᱷᱟ, ᱩᱲᱤᱥᱥᱟ ᱠᱷᱚᱱ᱾ ᱪᱮᱫ ᱠᱚᱢ ᱪᱤᱠᱟᱹᱭ ᱜᱮᱭᱟ? ᱵᱟᱵᱞᱩ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱡᱟᱦᱟᱸ ᱠᱚᱥᱪᱮᱱ ᱤᱧ ᱞᱟᱹᱭᱮᱫ ᱛᱟᱦᱮᱸᱫ, ᱡᱮᱴᱟ ᱡᱚᱭᱮᱱᱴ ᱮᱱᱴᱨᱟᱱᱥ ᱮᱠᱡᱟᱢ ᱮᱢ ᱮᱢ ᱞᱮᱜᱼᱟ ᱥᱮ ᱵᱟᱝ ᱜᱮ? তখন বন্ধু আমার ঝুলিয়ে রেখেছিলাম দরজার কাছে, কোথায় রেখেছো? ᱤᱧ ᱫᱚ ᱵᱟᱹᱧ ᱵᱟᱰᱟᱭ ᱫᱚ᱾ ᱤᱧ ᱫᱚ ᱵᱟᱹᱧ ᱵᱟᱰᱟᱭᱟ, ᱟᱭᱳ ᱠᱩᱞᱤᱭᱮᱢ᱾ ᱵᱟᱝ ᱜᱮ᱾ ᱦᱳᱭ᱾ ᱟᱭᱳ ᱠᱩᱞᱤᱭᱮᱢ᱾ ᱚ ᱫᱩᱥᱴᱩ, ᱫᱩᱥᱴᱩ, ᱥᱟᱣᱩᱱᱰ ᱠᱟᱹᱴᱤᱡ ᱠᱚᱢ ᱢᱮ᱾ ᱠᱟᱥᱤᱱᱟᱛᱷ ᱦᱟᱸᱥᱫᱟ, ᱥᱟᱣᱩᱱᱰ ᱠᱟᱹᱴᱤᱡ ᱠᱚᱢ ᱢᱮ᱾ ᱵᱟᱝ ᱜᱮ, ᱚᱱᱠᱟᱱ ᱠᱚᱫᱚ ᱪᱮᱫ ᱦᱚᱸ ᱜᱮ ᱵᱟᱝ ᱠᱟᱱᱟ, ᱜᱷᱟᱥᱤᱱᱟᱛᱷ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱵᱟᱝᱟ, ᱚᱱᱠᱟ ᱫᱚ ᱪᱮᱫ ᱦᱚᱸ ᱵᱟᱝ ᱜᱮ ᱵᱟᱝ ᱠᱟᱱᱟ᱾ ᱵᱚᱞᱛᱟ ᱯᱷᱩᱞᱳ ᱡᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱚᱦᱮᱥ ᱴᱩᱰᱩ, ᱡᱚᱦᱟᱨ ᱜᱮ᱾ ᱵᱤᱡᱚᱭ ᱦᱟᱸᱥᱫᱟ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱞᱟᱭᱤᱵᱷ ᱨᱮ ᱟᱹᱰᱤ ᱫᱤᱱ ᱯᱚᱨ ᱟᱨᱚ ᱵᱤᱱ ᱦᱮᱡ ᱮᱱᱟ᱾ ᱪᱮᱫ ᱞᱮᱠᱟ ᱢᱮᱱᱟᱜ ᱵᱤᱱᱟ? ᱵᱚᱞᱛᱟ ᱯᱷᱩᱞ ᱡᱤ, ᱱᱟᱯᱟᱭ ᱜᱮ ᱢᱤᱱᱟᱹᱧᱟ ᱤᱧ ᱫᱚ᱾ ᱚᱠᱟ ᱠᱷᱚᱱᱮᱢ ᱞᱟᱹᱭᱮᱜᱼᱟ? ᱩᱲᱤᱥᱥᱟ ᱠᱷᱚᱱᱮᱢ ᱞᱟᱹᱭᱮᱜᱼᱟ ᱛᱚ? ᱵᱤᱡᱚᱭ ᱦᱟᱸᱥᱫᱟ, ᱵᱟᱝ ᱜᱮ, ᱚᱱᱠᱟ ᱠᱚᱫᱚ ᱠᱷᱚᱵᱚᱨ ᱠᱚᱫᱚ ᱠᱷᱩᱵ ᱮᱠᱴᱟ ᱱᱟᱯᱟᱭ ᱜᱮᱭᱟ ᱡᱷᱚᱛᱚ ᱠᱚᱜᱮ᱾ ᱟᱹᱵᱤᱱ ᱪᱮᱫ ᱞᱮᱠᱟ ᱢᱮᱱᱟᱜ ᱵᱤᱱᱟ? ᱵᱤᱡᱚᱭ, ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱠᱮᱜᱼᱟ᱾ ᱵᱟᱝ ᱜᱮ, ᱱᱤᱛ ᱦᱚᱸ ᱟᱞᱮ ᱱᱚᱛᱮ ᱫᱚ ᱱᱟᱜ ᱪᱟᱥᱵᱟᱥ ᱠᱚᱫᱚ ᱟᱹᱣᱨᱤ ᱦᱩᱭᱩᱜᱼᱟ᱾ ᱱᱚᱜᱼᱚᱭ ᱟᱥᱟᱲ ᱵᱚᱸᱜᱟ ᱥᱚᱵᱮ ᱱᱟᱜ ᱵᱚᱞᱚ ᱟᱠᱟᱱᱟ᱾ ᱟᱨ ᱛᱚᱲᱟ ᱠᱚᱦᱚᱸ ᱟᱹᱰᱤ ᱠᱟᱹᱴᱤᱡ ᱠᱟᱹᱴᱤᱡ ᱜᱮᱭᱟ, ᱠᱟᱹᱴᱤᱡ ᱞᱮ ᱥᱮᱬᱟ ᱦᱚᱪᱚᱣᱟᱜ ᱠᱟᱱᱟ᱾ ᱢᱤᱱᱤᱥᱴᱟᱨ, ᱢᱤᱥᱴᱟᱨ, ᱟᱪᱪᱷᱟ, ᱡᱚᱦᱟᱨ ᱜᱮ, ᱢᱤᱥᱴᱟᱨ ᱯᱷᱟᱞᱛᱩ᱾ ᱚᱠᱟ ᱠᱷᱚᱱᱟᱜ ᱮᱢ ᱞᱟᱹᱭᱮᱜᱼᱟ ᱟᱢ ᱫᱚ? ᱥᱚᱧᱡᱤᱵ, ᱵᱟᱝ ᱜᱮ, ᱫᱟᱠᱟ ᱠᱚᱫᱚ ᱵᱟᱝ ᱡᱚᱢ ᱦᱩᱭ ᱟᱠᱟᱱᱟ, ᱴᱟᱭᱤᱢ ᱚᱠᱛᱚ ᱵᱟᱝ ᱥᱮᱴᱮᱨ ᱟᱠᱟᱱᱟ, ᱥᱮᱴᱮᱨ ᱞᱮᱱᱠᱷᱟᱱ ᱦᱟᱸᱜ ᱡᱚᱢ ᱦᱩᱭᱩᱜᱼᱟ᱾ ᱟᱪᱪᱷᱟ, ᱞᱟᱭᱤᱵᱷ ᱯᱮ, ᱯᱨᱮᱢ ᱠᱩᱢᱟᱨ ᱢᱟᱱᱰᱤ, ᱡᱟᱦᱟᱸ ᱠᱟᱛᱷᱟᱢ ᱞᱟᱹᱭ ᱠᱮᱜᱼᱟ ᱡᱮ ᱞᱟᱭᱤᱵᱷ ᱨᱮᱯᱮ ᱦᱤᱡᱩᱜ ᱟᱯᱮ, ᱧᱮᱞ ᱜᱮᱭᱟ ᱯᱮ, ᱴᱷᱤᱠ ᱜᱮᱭᱟ, ᱱᱟᱯᱟᱭ ᱠᱟᱛᱷᱟ ᱠᱟᱱᱟ, ᱱᱟᱯᱟᱭ ᱡᱤᱱᱤᱥ ᱠᱟᱱᱟ᱾ ᱟᱪᱪᱷᱟ, ᱡᱚᱛᱚ ᱦᱚᱲ ᱡᱮ ᱟᱢ ᱡᱮᱢ ᱞᱟᱹᱭ ᱠᱮᱫ ᱫᱚ, ᱱᱚᱜᱼᱚᱭ ᱛᱚᱨᱟ ᱞᱟᱭᱤᱵᱷ ᱨᱤᱧ ᱦᱤᱡᱩᱜ ᱠᱟᱱᱟ, ᱟᱢᱟᱜ ᱞᱟᱭᱤᱵᱷ ᱪᱮᱨᱦᱟ ᱞᱮ ᱵᱟ ᱱᱟᱯᱟᱭ ᱞᱮ ᱵᱩᱡᱷᱟᱹᱣ ᱜᱮᱭᱟ᱾ ᱢᱟᱱᱮ ᱱᱟᱯᱟᱭ ᱟᱨ ᱪᱮᱨᱦᱟ ᱫᱚ ᱚᱠᱟ? ᱢᱟᱱᱮ ᱨᱚᱲ ᱨᱚᱯᱚᱲ? ᱟᱹᱰᱤᱜᱟᱱ ᱦᱚᱲ, ᱟᱹᱰᱤᱜᱟᱱ ᱠᱤᱪᱷᱩ ᱜᱮ ᱦᱚᱭᱛᱳ ᱠᱷᱩᱵ ᱮᱠᱴᱟ ᱵᱟᱭ ᱪᱮᱨᱦᱟ ᱦᱟᱭ, ᱥᱮ ᱨᱚᱲ ᱠᱚ ᱵᱷᱟᱹᱜᱤ ᱴᱷᱤᱠ ᱵᱟᱭ ᱵᱟᱰᱟᱭᱟᱭ, ᱥᱮ ᱠᱟᱹᱴᱤᱡ ᱛᱚᱛᱞᱟ ᱨᱚᱲᱟᱭ, ᱥᱟᱱᱛᱟᱲ ᱨᱚᱲ ᱵᱷᱟᱹᱜᱤ ᱴᱷᱤᱠ ᱵᱟᱭ ᱵᱟᱰᱟᱭᱟᱭ, ᱱᱤᱝᱠᱟᱹ ᱠᱚᱦᱚᱸ ᱟᱹᱰᱤᱜᱟᱱ ᱢᱟᱱᱩᱥᱟᱜ ᱠᱚᱢᱮᱱᱴ ᱠᱚ ᱛᱟᱦᱮᱱ ᱜᱮᱭᱟ ᱥᱮ᱾ ᱛᱚ ᱟᱯᱮ ᱫᱚ ᱞᱟᱭᱤᱵᱷ ᱯᱮ ᱦᱤᱡᱩᱜ ᱠᱟᱱᱟ ᱯᱮ, ᱤᱧ ᱥᱟᱞᱟᱜ ᱯᱮ ᱨᱚᱯᱚᱲ ᱠᱟᱱᱟ, ᱨᱚᱯᱚᱲ ᱛᱮ ᱢᱚᱡᱽ ᱯᱮ ᱵᱩᱡᱷᱟᱹᱣᱮᱫᱼᱟ ᱥᱮ ᱵᱟᱝᱟ, ᱚᱱᱟ ᱠᱚᱦᱚᱸ ᱠᱟᱹᱴᱤᱡ ᱯᱮ ᱞᱟᱹᱭᱟᱹᱧᱟ᱾ ᱵᱩᱫᱷᱟᱱ, ᱡᱚᱦᱟᱨ ᱜᱮ᱾ ᱵᱟᱡᱤᱱᱟᱛᱷ ᱢᱟᱹᱡᱷᱤ, ᱡᱚᱦᱟᱨ ᱜᱮ᱾ ᱵᱟᱡᱤᱱᱟᱛᱷ, ᱪᱮᱫ ᱮᱢ ᱪᱤᱠᱟᱹᱭ ᱜᱮᱭᱟ? ᱟᱪᱪᱷᱟ, ᱢᱚᱝᱜᱚᱞ ᱦᱟᱸᱥᱫᱟ, ᱚᱵᱚᱥᱥᱳᱭ᱾ ᱟᱨᱚ ᱦᱤᱡᱩᱜ ᱛᱟᱵᱚᱱ ᱯᱮ ᱡᱚᱠᱷᱚᱱ ᱜᱮ ᱴᱟᱭᱤᱢ ᱟᱨ ᱚᱠᱛᱚ ᱯᱮ ᱧᱟᱢᱟ᱾ ᱦᱟᱨᱪᱟᱸᱫᱽ ᱢᱟᱹᱡᱷᱤ, ᱡᱚᱦᱟᱨ ᱜᱮ᱾ ᱟᱪᱪᱷᱟ, ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ, ᱦᱮᱸ ᱥᱮ? ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱳᱠᱮ᱾ ᱜᱷᱟᱥᱤᱱᱟᱛᱷ ᱦᱟᱸᱥᱫᱟ, ᱚᱵᱚᱥᱥᱳᱭ ᱟᱨᱚ ᱱᱟᱜ ᱦᱤᱡᱩᱜ ᱛᱟᱵᱚᱱ ᱯᱮ᱾ ᱟᱨ ᱤᱧᱟᱹᱜ ᱴᱟᱭᱤᱢ ᱟᱨ ᱚᱠᱛᱚ ᱦᱚᱸ ᱪᱟᱵᱟ ᱦᱮᱡ ᱮᱱ ᱛᱤᱧᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱮᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱛᱟᱵᱚᱱ ᱯᱮ ᱱᱟᱜ ᱞᱟᱭᱤᱵᱷ ᱨᱮ᱾ ᱟᱨ ᱥᱚᱢᱚᱭ ᱡᱩᱫᱤ ᱯᱮ ᱧᱟᱢ ᱠᱷᱟᱱ, ᱯᱨᱚᱛᱷᱚᱢᱚᱛᱚ ᱱᱤᱡᱮᱨᱟᱜ ᱠᱟᱹᱢᱤ ᱯᱮ ᱫᱚᱦᱚᱭ ᱛᱟᱯᱮᱭᱟ, ᱛᱟᱨᱯᱚᱨᱮ ᱡᱟ ᱴᱟᱭᱤᱢ ᱵᱟ ᱚᱠᱛᱚ ᱧᱟᱢᱚᱜᱼᱟ, ᱚᱱᱟ ᱴᱟᱭᱤᱢ ᱨᱮᱫᱚ ᱤᱧᱟᱹᱜ ᱞᱟᱭᱤᱵᱷ ᱨᱮ ᱦᱤᱡᱩᱜ ᱯᱮ ᱱᱟᱜ᱾ ᱠᱟᱹᱢᱤ ᱵᱟᱹᱜᱤ ᱠᱟᱛᱮ ᱫᱚ ᱞᱟᱭᱤᱵᱷ ᱨᱮᱫᱚ ᱟᱞᱚᱯᱮ ᱦᱤᱡᱩᱜᱼᱟ, ᱤᱧ ᱫᱩᱧ ᱢᱚᱱᱮᱭᱟ᱾ ᱟᱨ ᱯᱷᱟᱨᱥᱴ ᱱᱤᱡᱮᱨᱟᱜ ᱠᱟᱹᱢᱤ ᱜᱮ᱾ ᱟᱨ ᱟᱯᱮ ᱠᱚ ᱞᱟᱹᱜᱤᱫ ᱵᱟᱫ ᱵᱟᱹᱠᱤ ᱵᱷᱤᱰᱤᱭᱳ ᱠᱚᱢᱟᱧ ᱟᱯᱞᱳᱰ ᱟᱠᱟᱫ ᱜᱮᱭᱟ, ᱚᱱᱟ ᱠᱚᱦᱚᱸ ᱱᱟᱜ ᱧᱮᱞ ᱛᱟᱵᱚ ᱯᱮ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱚᱵᱚᱥᱥᱳᱭ ᱜᱮ ᱞᱟᱭᱤᱠ ᱛᱟᱵᱚ ᱯᱮ ᱠᱤᱱᱛᱩ᱾ ᱟᱨ ᱱᱤᱝᱠᱟᱱᱟᱜ ᱱᱚᱛᱮᱱᱟᱜ ᱮᱱᱮᱡ ᱥᱮᱨᱮᱧ ᱠᱚ ᱟᱨᱠᱤ, ᱚᱱᱟ ᱠᱚᱦᱚᱸ ᱤᱧ ᱵᱷᱤᱰᱤᱭᱳᱧ ᱟᱯᱞᱳᱰ ᱜᱮᱭᱟ, ᱤᱧᱟᱹᱜ ᱵᱞᱚᱜ ᱵᱷᱤᱰᱤᱭᱳ ᱠᱚᱦᱚᱸ᱾ ᱛᱚ ᱛᱮᱦᱮᱧᱟᱜ ᱡᱟᱦᱟᱸ ᱵᱷᱤᱰᱤᱭᱳᱴᱟᱜ ᱵᱟ ᱢᱟᱱᱮ ᱟᱯᱮ ᱠᱚ ᱥᱟᱞᱟᱜ ᱡᱟᱦᱟᱸ ᱞᱟᱭᱤᱵᱷ ᱤᱧ ᱠᱚᱨᱟᱣᱮᱫᱼᱟ, ᱛᱮᱦᱮᱧ ᱫᱚ ᱱᱚᱰᱮ ᱜᱤᱧ ᱢᱩᱪᱟᱹᱫᱮᱜᱼᱟ ᱱᱟᱜ, ᱴᱟᱭᱤᱢ ᱚᱠᱛᱚ ᱦᱚᱸ ᱪᱟᱵᱟᱭᱮᱱ ᱛᱤᱧᱟ᱾ ᱵᱤᱡᱚᱭ ᱦᱟᱸᱥᱫᱟ, MT ᱵᱟᱹᱵᱩ, ᱥᱳᱱᱟ ᱢᱟᱱᱰᱤ, ᱟᱯᱮ ᱠᱚ ᱡᱷᱚᱛᱚ ᱛᱮᱦᱮᱧ ᱫᱚ ᱠᱟᱹᱴᱤᱡ ᱛᱟᱭᱱᱚᱢ ᱨᱮᱯᱮ ᱦᱮᱡ ᱮᱱᱟ ᱯᱮ, ᱠᱟᱹᱴᱤᱡ ᱜᱟᱯᱟ ᱞᱟᱦᱟ ᱥᱮᱱ ᱦᱤᱡᱩᱜ ᱛᱟᱵᱚᱱ ᱯᱮ ᱱᱟᱜ, ᱦᱮᱸ ᱥᱮ? ᱛᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱱᱮᱠᱥᱴ ᱮᱯᱤᱥᱳᱰ ᱨᱮ ᱟᱨᱚ ᱢᱤᱫᱴᱟᱝ ᱮᱯᱤᱥᱳᱰ ᱟᱹᱜᱩ ᱠᱟᱛᱮ ᱤᱧ ᱦᱤᱡᱩᱜᱼᱟ ᱱᱟᱜ᱾ ᱛᱚ ᱪᱚᱞᱚ ᱛᱮᱦᱮᱧ ᱫᱚ ᱴᱟᱴᱟ, ᱵᱟᱭ ᱵᱟᱭ᱾ ᱟᱨ ᱡᱷᱚᱛᱚ ᱠᱚᱜᱮ ᱫᱟᱠᱟ ᱠᱚ ᱡᱚᱢ ᱛᱟᱵᱚ ᱯᱮ, ᱱᱟᱯᱟᱭ ᱨᱮᱜᱮ ᱛᱟᱦᱮᱱ ᱛᱟᱵᱚ ᱯᱮ, ᱟᱨ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ ᱡᱷᱚᱛᱚ ᱠᱚᱜᱮ᱾ Okay, good night.